ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱟᱵᱚ ᱵᱷᱚᱸᱡᱽ ᱫᱤᱥᱚᱢ ᱨᱮ ᱵᱚᱦᱚᱲᱫᱟ ᱵᱞᱚᱠ ᱨᱮ ᱢᱮᱱᱟᱜ ᱟᱠᱟᱫᱼᱟ ᱠᱷᱮᱡᱩᱨᱤ ᱴᱟᱺᱰᱤ ᱱᱟᱦᱟᱜ ᱵᱚ ᱦᱮᱡ ᱟᱠᱟᱱᱟ ᱛᱟᱵᱚᱱ, ᱡᱟᱦᱟᱸ ᱥᱮ ᱯᱷᱩᱴᱵᱚᱞ ᱴᱩᱨᱱᱟᱢᱮᱱᱴ ᱢᱮᱱᱟᱜ ᱟᱠᱟᱫᱼᱟ, ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱛᱟᱵᱚᱱ, ᱡᱟᱦᱟᱸ ᱥᱮ ᱱᱚᱣᱟ ᱢᱤᱫᱴᱟᱝ ᱵᱟᱢᱚᱱ ᱜᱷᱟᱹᱴᱤ ᱨᱮᱱᱟᱜ ᱢᱤᱫᱴᱟᱝ ᱟᱹᱰᱤ ᱢᱟᱨᱟᱝ ᱯᱷᱩᱴᱵᱚᱞ ᱴᱩᱨᱱᱟᱢᱮᱱᱴ ᱠᱟᱱ ᱜᱮᱭᱟ᱾ ᱱᱤᱭᱟᱹ ᱫᱷᱟᱣ ᱠᱷᱚᱱ ᱜᱮ ᱱᱟᱦᱟᱜ ᱠᱚ ᱦᱩᱭ ᱥᱟᱹᱛ ᱦᱚᱪᱚᱭᱮᱫᱼᱟ ᱛᱟᱵᱚᱱ᱾ ᱟᱨ ᱱᱚᱰᱮ ᱠᱷᱚᱱ ᱜᱮ ᱱᱟᱦᱟᱜ ᱛᱟᱵᱚᱱ ᱡᱟᱦᱟᱸ ᱪᱮ ᱥᱟᱹᱜᱩᱱ ᱫᱟᱨᱟᱢ ᱵᱟᱠᱷᱨᱟ ᱱᱟᱦᱟᱜ ᱢᱮᱱ ᱜᱮᱴ ᱠᱚ ᱢᱮᱱᱟᱜ ᱟᱠᱟᱫᱼᱟ, ᱚᱱᱟ ᱥᱟᱶᱛᱮ ᱱᱚᱰᱮ ᱵᱚᱱ ᱧᱮᱞ ᱫᱟᱲᱮᱭᱟᱜᱼᱟ, ᱱᱚᱰᱮ ᱴᱟᱭ ᱥᱤᱴ ᱯᱤᱠᱪᱟᱨ ᱱᱚᱰᱮ ᱵᱮᱱᱚᱨ ᱱᱟᱦᱟᱜ ᱠᱚ ᱟᱸᱠᱟ ᱟᱠᱟᱫᱼᱟ, ᱟᱯᱮ ᱦᱚᱸᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ᱾ 25 ᱛᱟᱹᱨᱤᱠᱷ ᱢᱮᱱᱟᱜ ᱟᱠᱟᱫᱼᱟ, 26 ᱛᱟᱹᱨᱤᱠᱷ ᱢᱮᱱᱟᱜ ᱟᱠᱟᱫᱼᱟ, ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱮᱢ ᱟᱠᱟᱫᱼᱟ ᱛᱟᱵᱚᱱ᱾ ᱟᱹᱰᱤ ᱱᱟᱯᱟᱭ ᱜᱮ ᱱᱟᱦᱟᱜ ᱛᱟᱵᱚᱱ ᱦᱩᱭ ᱥᱟᱹᱛᱚᱜᱼᱟ᱾ ᱛᱚ ᱴᱷᱤᱠ ᱜᱮᱭᱟ, ᱱᱚᱜᱼᱚ ᱱᱚᱝᱠᱟ ᱛᱮᱦᱮᱧ ᱮᱛᱚᱦᱚᱵ ᱞᱮᱠᱟᱱ ᱫᱤᱱ ᱨᱮ ᱱᱟᱦᱟᱜ ᱵᱚ ᱦᱮᱡ ᱥᱮᱴᱮᱨ ᱟᱠᱟᱱᱟ᱾ ᱱᱚᱜᱼᱚ ᱱᱚᱝᱠᱟ ᱧᱮᱞ ᱦᱚᱪᱚᱭᱮᱫ ᱵᱚᱱᱟᱹᱧ ᱚᱠᱚᱭ ᱚᱠᱚᱭ ᱴᱤᱢ ᱠᱚ ᱱᱟᱦᱟᱜ ᱠᱚ ᱨᱟᱠᱟᱵ ᱠᱟᱱᱟ ᱥᱮᱢᱤ ᱯᱷᱟᱭᱱᱟᱞ ᱫᱷᱟᱹᱵᱤᱡ ᱪᱮ ᱯᱷᱟᱭᱱᱟᱞ ᱫᱷᱟᱹᱵᱤᱡ ᱱᱟᱦᱟᱜ ᱠᱚ ᱨᱟᱠᱟᱵᱮᱫ ᱠᱚᱣᱟ, ᱚᱱᱟ ᱢᱟ ᱱᱟᱦᱟᱜ ᱚᱸᱰᱮ ᱢᱮᱪ ᱧᱮᱞ ᱠᱟᱛᱮ ᱜᱮ ᱱᱟᱦᱟᱜ ᱵᱚ ᱵᱟᱲᱟᱭ ᱧᱟᱢ ᱫᱟᱲᱮᱭᱟᱜᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱱᱚᱝᱠᱟ ᱜᱮ ᱠᱚᱱᱴᱤᱱᱤᱭᱩ ᱧᱮᱞ ᱛᱟᱵᱚᱱ ᱯᱮ᱾ ᱟᱨ ᱡᱟᱦᱟᱸᱭ ᱠᱚ ᱱᱟᱦᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱴᱷᱤᱠ ᱜᱮᱭᱟ, ᱛᱟᱦᱚᱞᱮ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱯᱷᱩᱴᱵᱚᱞ ᱮᱱᱮᱡ ᱯᱷᱤᱞᱰ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ A few moments later. ᱟᱨ ᱱᱚᱜᱼᱚ ᱱᱚᱝᱠᱟ ᱛᱟᱵᱚᱱ ᱱᱤᱛᱚᱜ ᱯᱩᱨᱟᱹᱯᱩᱨᱤ ᱱᱟᱦᱟᱜ ᱵᱚ ᱥᱮᱴᱮᱨ ᱩᱛᱟᱹᱨ ᱟᱠᱟᱱᱟ ᱛᱟᱵᱚᱱ, ᱧᱮᱞ ᱫᱟᱲᱮᱭᱟᱜ ᱠᱟᱱ ᱜᱮᱭᱟ ᱯᱮ ᱡᱟᱣ ᱜᱟᱹᱰᱤ ᱢᱚᱴᱚᱨ ᱠᱚᱛᱮ ᱦᱚᱸ ᱟᱹᱰᱤ ᱥᱚᱠᱛᱚ ᱜᱮ ᱱᱟᱦᱟᱜ ᱦᱚᱲ ᱠᱚᱫᱚ ᱠᱚ ᱦᱮᱡ ᱟᱠᱟᱱᱟ ᱛᱟᱵᱚᱱ, ᱯᱩᱨᱟᱹ ᱯᱮᱨᱮᱡ ᱟᱠᱟᱱᱟ ᱛᱟᱵᱚᱱ, ᱢᱟᱱᱮ ᱴᱷᱤᱠᱟᱹᱜ ᱠᱟᱱᱟ ᱡᱟᱣ ᱢᱟᱱᱮ ᱮᱛᱚᱦᱚᱵ ᱞᱮᱠᱟᱱ ᱫᱤᱱ ᱨᱮᱦᱚᱸ ᱢᱟᱱᱮ ᱦᱚᱲ ᱠᱚᱫᱚ ᱱᱟᱦᱟᱜ ᱯᱩᱨᱟᱹᱯᱩᱨᱤ ᱜᱮ ᱱᱟᱦᱟᱜ ᱠᱚ ᱦᱮᱡ ᱟᱠᱟᱱᱟ ᱛᱟᱵᱚᱱ᱾ ᱟᱨ ᱱᱚᱜᱼᱚ ᱱᱚᱣᱟ ᱥᱟᱭᱤᱰ ᱫᱚ ᱛᱟᱵᱚᱱ ᱡᱟᱦᱟᱸ ᱥᱮ ᱱᱚᱣᱟ ᱵᱚᱞᱚ ᱜᱚᱫᱚᱜ ᱠᱷᱟᱱ ᱡᱚᱡᱚᱢ ᱥᱟᱭᱤᱰ ᱨᱮᱫᱚ ᱱᱚᱜᱼᱚ ᱱᱚᱣᱟ ᱪᱟᱨ ᱪᱟᱠᱟ ᱠᱚ ᱱᱟᱦᱟᱜ ᱠᱚ ᱯᱟᱨᱠᱤᱝ ᱟᱠᱟᱫᱼᱟ᱾ ᱟᱨ ᱚᱱᱟ ᱵᱚᱞᱚ ᱜᱚᱫᱚᱜ ᱠᱷᱟᱱ ᱱᱚᱣᱟ ᱞᱮᱸᱜᱟ ᱥᱟᱦᱟ ᱨᱮ ᱛᱟᱵᱚᱱ ᱡᱟᱦᱟᱸ ᱱᱚᱣᱟ ᱜᱮᱨᱮᱡᱽ ᱢᱮᱱᱟᱜ ᱟᱠᱟᱫ, ᱱᱚᱰᱮ ᱫᱚ ᱱᱟᱦᱟᱜ ᱵᱟᱭᱤᱠ ᱠᱚ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱡᱤᱞᱤᱧ ᱫᱷᱟᱹᱵᱤᱡ ᱡᱟᱦᱟᱸ ᱛᱮ ᱧᱮᱞᱚᱜ ᱠᱟᱱᱟ᱾ ᱛᱚ ᱴᱷᱤᱠ ᱜᱮᱭᱟ, ᱫᱮᱞᱟ ᱱᱤᱛᱚᱜ ᱦᱟᱱᱛᱮ ᱜᱮ ᱱᱟᱦᱟᱜ ᱤᱫᱤᱭᱮᱫ ᱵᱚᱱᱟ᱾ ᱛᱚ ᱢᱮᱪ ᱠᱚ ᱪᱟᱹᱞᱩ ᱟᱠᱟᱱᱟ ᱟᱹᱰᱤ ᱱᱟᱯᱟᱭ ᱜᱮ᱾ ᱟᱨ ᱱᱚᱜᱼᱚᱭ ᱛᱟᱨᱟ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ ᱡᱟᱦᱳ, ᱟᱨ ᱴᱤᱠᱤᱴ ᱫᱚ ᱱᱚᱰᱮᱱᱟᱜ ᱪᱟᱹᱞᱩ ᱩᱛᱟᱹᱨ ᱟᱠᱟᱱ ᱜᱮᱭᱟ ᱛᱟᱵᱚᱱ ᱩᱱ ᱠᱷᱚᱱᱟᱜ ᱜᱮ᱾ ᱱᱚᱰᱮ ᱠᱷᱚᱱᱟᱜ ᱠᱚ ᱞᱟᱹᱭ ᱵᱟᱲᱟ ᱧᱚᱜ ᱠᱟᱫᱟ ᱵᱚᱱ, ᱪᱮᱭᱟᱨ ᱨᱮ ᱠᱟᱛᱮ ᱟᱪᱷᱮ 50᱾ ᱵᱷᱟᱭ, ᱪᱮᱭᱟᱨ ᱨᱮ 50, 30, ᱜᱨᱟᱣᱩᱱᱰ 35᱾ ᱟᱪᱪᱷᱟ, ᱛᱚ ᱱᱚᱰᱮ ᱠᱷᱚᱱᱟᱜ ᱵᱚᱱ ᱞᱟᱹᱭ ᱠᱟᱜ ᱡᱟᱦᱳ, ᱟᱨ ᱪᱮᱭᱟᱨ ᱨᱮᱫᱚ ᱱᱟᱜ 50 ᱴᱟᱠᱟ ᱴᱤᱠᱤᱴ ᱫᱚ, ᱟᱨ ᱚᱛ ᱨᱮᱫᱚ ᱱᱟᱜ ᱛᱟᱵᱚᱱ 30 ᱴᱟᱠᱟ᱾ ᱴᱷᱤᱠ ᱜᱮᱭᱟ, ᱡᱟᱦᱟᱸ ᱛᱤᱱᱟᱹᱜ ᱜᱮ ᱱᱟᱜ ᱜᱟᱯᱟ ᱯᱮ ᱦᱤᱡᱩᱜᱼᱟ ᱛᱟᱵᱚᱱ, ᱟᱨ ᱟᱜᱟ ᱫᱷᱟᱨᱟ ᱨᱮᱜᱮ ᱦᱤᱡᱩᱜ ᱢᱟ, ᱵᱟᱠᱷᱟᱱ ᱴᱤᱠᱤᱴ ᱠᱚ ᱱᱟᱜ ᱵᱟᱯᱮ ᱧᱟᱢᱟ᱾ ᱵᱟᱲᱟᱭ ᱟᱠᱟᱫ ᱜᱮᱭᱟ ᱵᱚᱱ, ᱜᱟᱯᱟ ᱢᱟ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱜ ᱢᱮᱱᱟᱜ ᱟᱠᱟᱫ ᱠᱚᱣᱟ᱾ ᱱᱚᱜᱼᱚ ᱱᱚᱝᱠᱟ ᱛᱟᱵᱚᱱ ᱯᱩᱨᱟᱹᱯᱩᱨᱤ ᱱᱤᱛᱚᱜ ᱫᱚ ᱱᱟᱜ ᱵᱚᱱ ᱥᱮᱴᱮᱨ ᱩᱛᱟᱹᱨ ᱟᱠᱟᱱᱟ ᱛᱟᱵᱚᱱ ᱡᱟᱦᱟᱸ ᱪᱮ ᱯᱷᱩᱴᱵᱚᱞ ᱯᱷᱤᱞᱰ ᱱᱟᱜ ᱛᱟᱵᱚᱱ᱾ ᱱᱚᱣᱟ ᱠᱷᱮᱡᱩᱨᱤ ᱴᱟᱺᱰᱤ ᱨᱮᱱᱟᱜ᱾ ᱛᱚ ᱟᱹᱰᱤ ᱫᱩᱠ ᱨᱮᱱᱟᱜ ᱠᱟᱛᱷᱟ ᱛᱟᱵᱚᱱ, ᱵᱟᱭ ᱧᱮᱞᱚᱜ ᱠᱟᱱᱟ, ᱡᱟᱦᱳ ᱢᱟᱱᱮ ᱮᱥᱮᱫ ᱪᱟᱵᱟ ᱟᱠᱟᱫ ᱠᱚ ᱥᱟᱭᱤᱰ ᱠᱚᱛᱮ ᱛᱟᱵᱚᱱ᱾ ᱱᱚᱜᱼᱚᱭ ᱱᱚᱣᱟ ᱞᱟᱜᱟᱣ ᱠᱟᱜᱼᱟ ᱠᱚ ᱛᱟᱵᱚᱱ, ᱱᱚᱜᱼᱚᱭ ᱱᱚᱣᱟ ᱡᱟᱹᱞᱤ ᱞᱮᱠᱟᱱᱟᱜ ᱟᱯᱮ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ, ᱯᱩᱨᱟᱹ ᱮᱥᱮᱫ, ᱢᱟᱱᱮ ᱵᱟᱦᱨᱮ ᱠᱷᱚᱱ ᱫᱚ ᱛᱟᱵᱚᱱ ᱧᱮᱞ ᱠᱚᱫᱚ ᱵᱟᱭ ᱜᱟᱱᱚᱜᱼᱟ᱾ ᱟᱞᱚ ᱯᱮ ᱟᱥᱟᱭᱟ ᱡᱮ ᱟᱯᱮ ᱦᱮᱡ ᱠᱟᱛᱮ ᱵᱟᱦᱨᱮ ᱠᱷᱚᱱ ᱯᱮ ᱧᱮᱞᱟ ᱢᱮᱱᱛᱮ᱾ ᱟᱨ ᱱᱚᱰᱮᱱᱟᱜ ᱛᱟᱵᱚᱱ ᱡᱟᱦᱟᱸ ᱪᱮ ᱴᱤᱠᱤᱴ ᱠᱟᱣᱩᱱᱴᱟᱨ ᱱᱟᱜ ᱢᱮᱱᱟᱜ ᱟᱠᱟᱫ ᱛᱟᱵᱚᱱ, ᱴᱤᱠᱤᱴ ᱠᱟᱣᱩᱱᱴᱟᱨ ᱡᱟᱦᱟᱸ ᱪᱮ ᱪᱮᱭᱟᱨ ᱨᱮᱫᱚ ᱱᱟᱜ ᱛᱟᱵᱚᱱ 50 ᱴᱟᱠᱟ ᱟᱨ ᱚᱛ ᱨᱮᱫᱚ ᱱᱟᱜ ᱛᱟᱵᱚᱱ 30 ᱴᱟᱠᱟ᱾ ᱛᱚ ᱜᱟᱯᱟ ᱵᱟᱠᱷᱨᱟ ᱦᱚᱸ ᱛᱟᱵᱚᱱ ᱛᱮᱦᱮᱧ ᱠᱷᱚᱱ ᱜᱮ ᱱᱟᱜ, ᱱᱤᱛᱚᱜ ᱠᱷᱚᱱ ᱜᱮ ᱪᱟᱹᱞᱩ ᱟᱠᱟᱱᱟ, ᱟᱨ ᱴᱤᱠᱤᱴ ᱠᱟᱴᱟᱣ ᱦᱚᱸ ᱪᱟᱹᱞᱩ ᱟᱠᱟᱱ ᱜᱮᱭᱟ᱾ ᱱᱚᱜᱼᱚ ᱱᱚᱝᱠᱟ ᱛᱟᱵᱚᱱ ᱡᱟᱦᱳ ᱢᱟᱱᱮ ᱱᱚᱝᱠᱟᱱᱟᱜ ᱠᱚ ᱥᱤᱥᱴᱮᱢᱮᱴᱤᱠ ᱟᱠᱟᱫᱼᱟ ᱱᱚᱰᱮ ᱨᱮᱱ ᱠᱚᱢᱤᱴᱤ ᱠᱚᱲᱟ ᱠᱚ, ᱱᱚᱜᱼᱚ ᱱᱚᱝᱠᱟ ᱡᱟᱦᱳ᱾ ᱟᱨ ᱮᱱᱮᱡ ᱠᱚᱫᱚ ᱟᱹᱰᱤ ᱡᱳᱨᱥᱳᱨ ᱜᱮ ᱪᱟᱹᱞᱩ ᱟᱠᱟᱱᱟ ᱛᱟᱵᱚᱱ ᱵᱷᱤᱛᱤᱨ ᱨᱮᱫᱚ᱾ ᱛᱚ ᱴᱷᱤᱠ ᱜᱮᱭᱟ, ᱵᱷᱤᱛᱤᱨ ᱥᱮᱫ ᱵᱚᱞᱚ ᱞᱟᱹᱜᱤᱫ ᱱᱟᱜ ᱵᱚ ᱪᱮᱥᱴᱟᱭᱟ, ᱪᱮᱫ ᱞᱮᱠᱟ ᱠᱚᱢᱤᱴᱤ ᱠᱚ ᱯᱟᱥ ᱠᱷᱚᱱᱟᱜ ᱠᱚ ᱮᱢᱚᱜ ᱠᱟᱱᱟ ᱪᱮ ᱵᱟᱝ ᱜᱮ, ᱚᱱᱟ ᱢᱟ ᱱᱟᱜ ᱟᱠᱚ ᱥᱟᱞᱟᱜ ᱨᱚᱯᱚᱲ ᱠᱟᱛᱮ ᱜᱮ ᱱᱟᱜ ᱵᱚ ᱵᱟᱲᱟᱭ ᱧᱟᱢ ᱫᱟᱲᱮᱭᱟᱜᱼᱟ᱾ ᱛᱚ ᱴᱷᱤᱠ ᱜᱮᱭᱟ, ᱱᱚᱝᱠᱟ ᱜᱮ ᱟᱨᱚ ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ᱾ और कहीं ना कहीं इस मैच में जर्सी नंबर 9 लक्ष्मण भुइया जैसे खिलाड़ी इस टीम में शामिल किया गया है। 1-1 की बराबरी पर लाने के बाद अच्छी सूझबूझ के ᱱᱚᱜᱼᱚ ᱱᱚᱝᱠᱟ ᱛᱟᱵᱚᱱ ᱯᱩᱨᱟᱹᱯᱩᱨᱤ ᱱᱤᱛᱚᱜ ᱫᱚ ᱱᱟᱜ ᱵᱚ ᱵᱚᱞᱚ ᱩᱛᱟᱹᱨ ᱟᱠᱟᱱ ᱛᱟᱵᱚᱱ ᱱᱚᱣᱟ ᱡᱟᱦᱟᱸ ᱪᱮ ᱯᱷᱩᱴᱵᱚᱞ ᱮᱱᱮᱡ ᱱᱚᱣᱟ ᱜᱚᱰᱟ ᱛᱮ ᱱᱟᱜ᱾ ᱛᱚ ᱯᱩᱭᱞᱩ ᱨᱮᱫᱚ ᱟᱹᱰᱤ ᱟᱭᱢᱟ ᱥᱟᱨᱦᱟᱣ ᱵᱚ ᱪᱟᱞᱟᱣ ᱠᱟᱱᱟ ᱱᱚᱰᱮ ᱨᱮᱱ ᱠᱚᱢᱤᱴᱤ ᱠᱚᱲᱟ ᱠᱚ, ᱱᱚᱜᱼᱚ ᱱᱚᱝᱠᱟ ᱵᱷᱤᱰᱤᱭᱳ ᱠᱮᱢᱮᱨᱟ ᱞᱟᱹᱜᱤᱫ ᱯᱟᱨᱢᱤᱥᱚᱱ ᱱᱟᱜ ᱠᱚ ᱮᱢ ᱟᱠᱟᱫ ᱵᱚᱱᱟ ᱛᱟᱵᱚᱱ᱾ ᱟᱨ ᱯᱷᱩᱴᱵᱚᱞ ᱮᱱᱮᱡ ᱫᱚ ᱟᱹᱰᱤ ᱱᱟᱯᱟᱭ ᱜᱮ ᱱᱟᱜ ᱪᱟᱹᱞᱩ ᱟᱠᱟᱱᱟ ᱛᱟᱵᱚᱱ, ᱟᱹᱰᱤ ᱡᱳᱨᱥᱳᱨ ᱜᱮ ᱱᱟᱜ ᱛᱟᱵᱚᱱ ᱱᱤᱛᱚᱜ ᱢᱮᱱᱟᱜ ᱟᱠᱟᱫ᱾ ᱟᱨ ᱱᱚᱣᱟ ᱯᱚᱨᱮ ᱱᱟᱜ ᱡᱟᱦᱟᱸ ᱪᱮ ᱥᱮᱢᱤ ᱯᱷᱟᱭᱱᱟᱞ ᱢᱮᱪ ᱱᱟᱜ ᱢᱮᱱᱟᱜ ᱟᱠᱟᱫ ᱛᱟᱵᱚᱱ, ᱛᱚ ᱚᱱᱟ ᱜᱮ ᱱᱟᱜ ᱵᱚ ᱧᱮᱞᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱟᱨ ᱧᱮᱞᱮᱫ ᱱᱟᱜ ᱵᱚ ᱚᱠᱟ ᱱᱟᱜ ᱨᱟᱠᱟᱵ ᱠᱟᱱᱟ ᱛᱮᱦᱮᱧ ᱞᱮᱠᱟᱱ ᱫᱤᱱ ᱨᱮ ᱯᱷᱟᱭᱱᱮᱞ᱾ ᱟᱨ ᱥᱟᱡᱟᱣ ᱠᱚᱵᱚ ᱧᱮᱞ ᱠᱷᱟᱱ ᱫᱚ ᱟᱹᱰᱤ ᱱᱟᱯᱟᱭ ᱜᱮ ᱱᱟᱜ ᱛᱟᱵᱚᱱ ᱥᱟᱡᱟᱣ᱾ ᱪᱮ ᱪᱟᱨᱤ ᱯᱟᱠᱷᱚ ᱨᱮ ᱛᱟᱵᱚᱱ ᱡᱟᱦᱟᱸ ᱪᱮ ᱞᱩᱜᱽᱲᱤ ᱠᱚ ᱱᱟᱜ ᱠᱚ ᱞᱟᱜᱟᱣ ᱟᱠᱟᱫ ᱛᱟᱵᱚᱱ᱾ ᱟᱨ ᱫᱤᱥᱚᱢ ᱦᱚᱲ ᱠᱚᱫᱚ ᱟᱹᱰᱤ ᱥᱚᱠᱛᱚ ᱜᱮ ᱱᱟᱜ ᱠᱚ ᱦᱮᱡ ᱟᱠᱟᱱᱟ ᱛᱟᱵᱚᱱ ᱧᱮᱧᱮᱞ ᱵᱟᱠᱷᱨᱟ ᱛᱮ᱾ ᱛᱚ ᱴᱷᱤᱠ ᱜᱮᱭᱟ, ᱧᱮᱞᱮᱫ ᱱᱟᱜ ᱵᱚ ᱪᱮᱫ ᱞᱮᱠᱟ ᱮᱱᱮᱡ ᱠᱚ ᱦᱩᱭ ᱥᱟᱹᱛᱚᱜ ᱠᱟᱱᱟ ᱟᱨ ᱚᱠᱚᱭ ᱱᱟᱜ ᱛᱟᱵᱚᱱ ᱛᱮᱦᱮᱧᱟᱜ ᱜᱨᱩᱯ ᱠᱷᱚᱱᱟᱜ ᱮ ᱨᱟᱠᱟᱵ ᱠᱟᱱᱟ, ᱯᱷᱟᱭᱱᱟᱞᱤᱥᱴ ᱴᱤᱢ ᱚᱠᱚᱭ ᱱᱟᱜ ᱮ ᱵᱮᱱᱟᱜ ᱠᱟᱱᱟ᱾ तो बाबू के लिए, तो बाबू यहाँ पर लोग इस बॉल के साथ रवि को बड़ा भूलने लगे। लक्ष्मण। ᱛᱟᱵᱚᱱ ᱡᱟᱦᱟᱸ ᱥᱮ ᱠᱤᱪᱷᱩ ᱜᱷᱟᱹᱲᱤᱡ ᱯᱚᱨᱮ ᱠᱷᱟᱱ ᱜᱮ ᱱᱟᱜ ᱥᱮᱢᱤ ᱯᱷᱟᱭᱱᱟᱞ ᱢᱮᱪ ᱨᱮᱱᱟᱜ ᱛᱟᱵᱚᱱ ᱦᱩᱭ ᱥᱟᱹᱛᱚᱜᱼᱟ᱾ ᱛᱚ ᱚᱱᱟ ᱢᱟᱲᱟᱝ ᱨᱮ ᱛᱟᱵᱚᱱ ᱱᱤᱛᱚᱜ ᱱᱚᱛᱮ ᱨᱮᱱᱟᱜ ᱢᱮᱱᱟᱜ ᱠᱚᱣᱟ ᱱᱩᱠᱩ ᱠᱤᱪᱷᱩ ᱜᱟᱱ ᱱᱩᱠᱩ ᱵᱚᱭᱦᱟ ᱠᱚ, ᱱᱩᱠᱩ ᱥᱟᱶ ᱜᱮ ᱱᱟᱜ ᱵᱚ ᱜᱟᱯᱟᱞᱢᱟᱨᱟᱣ ᱧᱚᱜᱚᱜᱼᱟ ᱡᱮ ᱚᱠᱟ ᱠᱷᱚᱱ ᱠᱚ ᱦᱮᱡ ᱟᱠᱟᱱᱟ, ᱛᱤᱨᱮ ᱠᱚ ᱦᱮᱡ ᱟᱠᱟᱱᱟ ᱟᱨ ᱪᱮᱫ ᱞᱮᱠᱟ ᱢᱮᱪ ᱠᱚ ᱱᱟᱜ ᱠᱚ ᱧᱮᱞ ᱵᱟᱲᱟ ᱠᱮᱜᱼᱟ᱾ ᱛᱚ ᱯᱩᱭᱞᱩ ᱫᱚ ᱜᱚᱢᱠᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱚᱠᱟ ᱠᱷᱚᱱ ᱵᱚ ᱦᱮᱡ ᱟᱠᱟᱱᱟ? ᱟᱹᱞᱤᱧ ᱯᱟᱱᱯᱩᱥ ᱠᱷᱚᱱ ᱞᱤᱧ ᱦᱮᱡ ᱟᱠᱟᱱᱟ᱾ ᱵᱮᱞᱯᱳᱥ? ᱯᱟᱱᱯᱩᱥ, ᱯᱟᱱᱯᱩᱥ᱾ ᱯᱟᱱᱯᱩᱥ? ᱦᱳᱭ, ᱦᱳᱭ᱾ ᱚᱠᱟ ᱥᱮᱫ ᱚᱱᱟ ᱫᱚ? ᱚᱱᱟ ᱡᱟᱢᱫᱟ ᱯᱟᱱᱯᱩᱥ᱾ ᱡᱟᱢᱫᱟ? ᱦᱳᱭ᱾ ᱟᱪᱪᱷᱟ, ᱛᱤᱨᱮ ᱵᱚ ᱦᱮᱡ ᱟᱠᱟᱱᱟ? ᱦᱮᱸ, ᱦᱮᱸ? ᱛᱤᱨᱮ ᱵᱚ ᱦᱮᱡ ᱟᱠᱟᱱᱟ ᱯᱷᱩᱴᱵᱚᱞ ᱮᱱᱮᱡ ᱨᱮ? ᱮᱱᱟᱝ ᱥᱮᱛᱟᱜ 8 ᱵᱟᱡᱮ ᱜᱟᱱ ᱞᱮ ᱦᱮᱡ ᱟᱠᱟᱱᱟ᱾ ᱥᱮᱛᱟᱜ 8 ᱵᱟᱡᱮ ᱨᱮ? ᱦᱳᱭ, ᱦᱳᱭ᱾ ᱮᱱᱠᱷᱟᱱ ᱫᱚ ᱱᱟᱜ ᱡᱚᱛᱚ ᱢᱮᱪ ᱞᱮᱠᱟ ᱫᱷᱟᱨᱟ ᱜᱮ ᱱᱟᱜ ᱵᱚ ᱧᱮᱞ ᱠᱮᱜᱼᱟ᱾ ᱡᱚᱛᱚ ᱜᱮ ᱧᱮᱞ ᱦᱩᱭ ᱟᱠᱟᱱᱟ ᱚᱱᱠᱟ ᱫᱚ᱾ ᱟᱪᱪᱷᱟ, ᱛᱚ ᱪᱮᱫ ᱞᱮᱠᱟ ᱦᱩᱭᱱᱟ ᱢᱮᱪ ᱠᱚ, ᱪᱮᱫ ᱞᱮᱠᱟ? ᱢᱮᱪ ᱠᱚᱢᱟ ᱡᱟᱦᱳ ᱟᱹᱰᱤ ᱪᱮᱦᱨᱟ ᱜᱮ ᱦᱩᱭᱮᱱᱟ, ᱡᱚᱛᱚ ᱢᱮᱪ ᱜᱮ ᱪᱮᱦᱨᱟ ᱜᱮ ᱟᱞᱮ ᱢᱟᱞᱮ ᱵᱩᱡᱷᱟᱹᱣ ᱠᱮᱜᱼᱟ᱾ ᱦᱳᱭ᱾ ᱪᱮᱦᱨᱟ ᱜᱮ? ᱦᱳᱭ, ᱦᱳᱭ᱾ ᱟᱪᱪᱷᱟ, ᱟᱨ ᱱᱚᱰᱮ ᱪᱮᱫ ᱞᱮᱠᱟ ᱯᱮ ᱫᱩᱲᱩᱵ ᱟᱠᱟᱱᱟ? ᱱᱚᱣᱟ ᱴᱤᱠᱤᱴ ᱥᱤᱥᱴᱮᱢ ᱚᱠᱟ ᱠᱚ ᱯᱟᱞᱮᱱᱚᱜ? 50 ᱴᱟᱠᱟ ᱴᱤᱠᱤᱴ᱾ 50 ᱴᱟᱠᱟ ᱴᱤᱠᱤᱴ᱾ ᱫᱩᱲᱩᱵ ᱟᱠᱟᱱᱟ, ᱦᱳᱭ᱾ ᱟᱪᱪᱷᱟ, ᱟᱨ ᱱᱚᱜᱼᱚ ᱱᱚᱝᱠᱟ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱜ ᱠᱚ ᱠᱷᱮᱞ ᱠᱮᱜᱼᱟ ᱛᱮᱦᱮᱧ ᱢᱟ᱾ ᱟᱨ ᱱᱤᱛᱚᱜ ᱱᱟᱜ ᱥᱮᱢᱤ ᱯᱷᱟᱭᱱᱟᱞ ᱢᱮᱪ ᱢᱮᱱᱟᱜ ᱟᱠᱟᱫᱼᱟ, ᱛᱚ ᱚᱠᱚᱭ ᱴᱤᱢ ᱱᱟᱜ ᱵᱤᱱ ᱥᱟᱯᱳᱨᱴ ᱟᱠᱟᱱᱟ? ᱟᱹᱞᱤᱧ ᱫᱚ ᱚᱱᱠᱟ ᱫᱚ ᱟᱵᱚ ᱱᱚᱣᱟ ᱴᱮᱱᱴᱚ ᱯᱩᱥᱤ ᱱᱟᱜ ᱞᱤᱧ ᱥᱟᱯᱳᱨᱴ ᱟᱠᱟᱫᱮᱭᱟ, ᱚᱱᱠᱟ ᱫᱚ ᱟᱹᱞᱤᱧᱟᱜ ᱦᱤᱥᱟᱹᱵ ᱛᱮᱫᱚ, ᱦᱳᱭ᱾ ᱟᱪᱪᱷᱟ᱾ ᱦᱳᱭ᱾ ᱟᱨ ᱛᱮᱦᱮᱧ ᱢᱟ ᱱᱤᱱᱟᱹᱜ ᱫᱷᱟᱹᱨᱤᱡ ᱜᱮ ᱱᱟᱜ ᱢᱮᱱᱟᱜ ᱟᱠᱟᱫ, ᱟᱨ ᱜᱟᱯᱟ ᱦᱚᱸ ᱱᱟᱜ ᱢᱮᱱᱟᱜ ᱟᱠᱟᱫ ᱢᱮᱪ, ᱮᱱᱠᱷᱟᱱ ᱜᱟᱯᱟ ᱫᱚ ᱱᱟᱜ ᱵᱚ ᱦᱤᱡᱩᱜ ᱠᱟᱱᱟ ᱥᱮ ᱵᱟᱝ? ᱜᱟᱯᱟ ᱦᱤᱡᱩᱜ ᱟᱵᱚ, ᱜᱟᱯᱟ ᱦᱚᱸ ᱚᱱᱠᱟ ᱜᱮ ᱱᱟᱜ ᱟᱬᱜᱟᱛ ᱨᱮᱜᱮ ᱱᱟᱜ ᱵᱚ ᱦᱤᱡᱩᱜᱼᱟ ᱧᱮᱧᱮᱞ᱾ ᱜᱟᱯᱟ ᱱᱟᱜ ᱟᱹᱰᱤ ᱫᱚᱢᱫᱟᱨ ᱢᱮᱪ ᱠᱚ ᱢᱮᱱᱟᱜᱼᱟ ᱪᱮ? ᱦᱳᱭ, ᱦᱳᱭ, ᱜᱟᱯᱟ ᱢᱟ ᱟᱨᱚ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱜ ᱢᱮᱱᱟᱜ ᱟᱠᱟᱫ᱾ ᱦᱳᱭ, ᱦᱳᱭ, ᱚᱱᱟ ᱦᱤᱥᱟᱹᱵ ᱛᱮ ᱡᱟᱭᱜᱟ ᱠᱚ ᱵᱟᱭ ᱧᱟᱢᱚᱜᱼᱟ ᱵᱟᱠᱷᱟᱱ᱾ ᱟᱪᱪᱷᱟ, ᱟᱨ ᱱᱚᱣᱟ ᱢᱟᱲᱟᱝ ᱚᱱᱠᱟ ᱮᱴᱟᱜ ᱠᱚᱨᱮ ᱵᱚ ᱥᱮᱱ ᱵᱟᱲᱟ ᱟᱠᱟᱱᱟ ᱢᱮᱪ ᱧᱮᱞ ᱥᱮ ᱵᱟᱝ? ᱦᱳᱭ, ᱥᱮᱱ ᱟᱠᱟᱱ ᱜᱮᱭᱟ ᱵᱚ ᱱᱚᱝᱠᱟ ᱞᱟᱠᱷᱮ ᱴᱩᱨᱱᱟᱢᱮᱱᱴ ᱠᱚᱫᱚ ᱵᱚ ᱧᱮᱧᱮᱞ ᱫᱚ, ᱦᱳᱭ᱾ ᱟᱪᱪᱷᱟ᱾ ᱴᱷᱤᱠ ᱜᱮᱭᱟ, ᱱᱚᱜᱼᱚ ᱱᱚᱝᱠᱟ ᱡᱟᱦᱟᱸ ᱟᱹᱰᱤ ᱱᱟᱯᱟᱭ ᱜᱮ ᱱᱟᱜ ᱠᱤᱱ ᱞᱟᱹᱭ ᱵᱟᱲᱟ ᱧᱚᱜ ᱟᱠᱟᱫ ᱛᱟᱵᱚᱱᱟ, ᱡᱟᱦᱟᱸ ᱥᱮ ᱟᱹᱠᱤᱱ ᱫᱚ ᱴᱮᱱᱴᱚ ᱯᱚᱥᱤ ᱴᱤᱢ ᱱᱟᱜ ᱠᱤᱱ ᱥᱟᱯᱳᱨᱴ ᱟᱠᱟᱱᱟ᱾ ᱛᱚ ᱯᱟᱦᱴᱟ ᱥᱮᱫ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱟ ᱜᱚᱢᱠᱮ ᱢᱩᱪᱟᱹᱫ ᱨᱮ ᱡᱚᱦᱟᱨ ᱜᱮ᱾ ᱦᱚᱸ, ᱡᱚᱦᱟᱨ ᱜᱮ, ᱡᱚᱦᱟᱨ᱾ मैदान में प्रवेश करवाने के लिए आपका विपक्षी टीम है आयुर्वेद एक्सप्रेस टेंटो पोसी मैदान में प्रवेश कर चुकी है, इसलिए आप के लिए फाइनलिस्ट टीमें इस मुकाबले में। चलिए, आगाज के साथ है बड़े भाई। और इसलिए कहते हैं, जिंदगी एक किराए का घर है, एक न एक दिन बदलना पड़ेगा। जिंदगी एक किराए का घर है, एक न एक दिन बदलना पड़ेगा। मौत जब तुझको बुलाएगी, तो घर से बाहर ना निकलना पड़ेगा। और देखते रहिए आप। ᱱᱚᱝᱠᱟ ᱛᱟᱵᱚᱱ ᱟᱹᱰᱤ ᱱᱟᱯᱟᱭ ᱜᱮ ᱪᱟᱹᱞᱩ ᱟᱠᱟᱱᱟ᱾ ᱡᱮ ᱱᱤᱛᱚᱜ ᱥᱮᱢᱤ ᱯᱷᱟᱭᱱᱟᱞ ᱢᱮᱪ ᱛᱟᱵᱚᱱ ᱱᱚᱛᱮ ᱱᱟᱜ ᱧᱮᱞ ᱫᱟᱲᱮᱭᱟᱜ ᱠᱟᱱᱟ ᱯᱮ ᱛᱟᱵᱚᱱ, ᱱᱚᱛᱮ ᱧᱮᱞ ᱧᱚᱜ ᱯᱮ, ᱡᱟᱦᱟᱸ ᱪᱮ ᱱᱩᱠᱩ ᱥᱟᱥᱟᱝ ᱢᱮᱥᱟ ᱱᱟᱥᱮ ᱦᱮᱸᱫᱮ ᱡᱟᱹᱨᱥᱤ ᱛᱟᱵᱚᱱ, ᱱᱩᱠᱩ ᱫᱚ ᱱᱟᱜ ᱢᱚᱭᱩᱨᱵᱷᱚᱸᱡᱽ ᱮᱠᱥᱯᱨᱮᱥ ᱴᱮᱱᱴᱚ ᱯᱟᱹᱥᱤ, ᱟᱨ ᱡᱟᱦᱟᱸ ᱛᱟᱵᱚᱱ ᱱᱩᱠᱩ ᱦᱮᱸᱫᱮ ᱢᱮᱥᱟ ᱱᱟᱥᱮ ᱯᱤᱝᱠ ᱠᱟᱞᱟᱨ ᱡᱟᱹᱨᱥᱤ, ᱱᱩᱠᱩ ᱫᱚ ᱱᱟᱜ ᱰᱤᱮᱥ ᱵᱨᱚᱫᱟᱨᱥ ᱛᱤᱨᱤᱝ ᱵᱞᱚᱠ ᱴᱤᱢ ᱠᱟᱱᱟ ᱠᱚ᱾ ᱱᱩᱠᱩ ᱵᱷᱤᱛᱤᱨ ᱨᱮᱜᱮ ᱛᱟᱵᱚᱱ ᱱᱤᱛᱚᱜ ᱱᱟᱜ ᱥᱮᱢᱤ ᱯᱷᱟᱭᱱᱟᱞ ᱢᱮᱪ ᱱᱟᱜ ᱛᱤᱥ ᱠᱷᱚᱱ ᱟᱹᱰᱤ ᱱᱟᱯᱟᱭ ᱜᱮ, ᱟᱹᱰᱤ ᱛᱟᱲᱟᱛᱟᱲᱤ ᱜᱮ ᱱᱟᱜ᱾ ᱛᱚ ᱴᱷᱤᱠ ᱜᱮᱭᱟ, ᱧᱮᱞ ᱦᱟᱸᱜ ᱟᱵᱚ ᱚᱠᱚᱭ ᱱᱟᱜ ᱛᱟᱵᱚᱱ ᱯᱷᱟᱭᱱᱟᱞᱤᱥᱴ ᱴᱤᱢ ᱱᱟᱜ ᱵᱮᱱᱟᱜ ᱠᱟᱱᱟ᱾ ᱟᱨ जर्सी नंबर 10 के पास चलता है, आगे के मुकाबला देखना पड़ेगा, लेकिन इस के द्वारा और यहाँ पर जर्सी नंबर 6 गेंद को अपना साथी तक पहुंचाने के प्रयास में और कहीं ना कहीं मिडफील्ड स्पेशलिस्ट प्लेयर है सोमय सामड, गोमया सामड और इस मैच में कहीं ना कहीं आगे बढ़ने की कोशिश में लेफ्ट डिफेंस गाड़ी अपने कब्जे में रखने के बाद बिना समय लेने के बाद गेंद को रिलीज करता हुआ साथी का ये चेक के लिए सेंटर पर निकालने के बाद मारनी रफ्तार के साथ आगे बढ़ता हुआ मौका होने के प्रयास में कहीं ना कहीं आप लोग कह सकते हैं दो धारी तलवार आपस में टकराते हुए, दो धारी तलवार आपस में टकराते हुए इस मुकाबला में 1 गोल 1 जीत कहीं ना कहीं टीम के लिए 80,000 तक पहुंचाएंगे, लेकिन यहाँ पर 50,000 का डिफरेंस नहीं। बापी हेम्ब्रम तेजी दिखाते हुए, बापी अच्छे कंट्रोल के सहारे आगे बढ़ने के प्रयास में, देखना पड़ेगा नेमार मार्डी के लिए, नेमार मार्डी ने अपना साथी खिलाड़ी के लिए पुनः छोड़ते हुए सीधा लेफ्ट डिफेंस के लिए, लेफ्ट डिफेंस से खिलाड़ी यहाँ पर सेंटर मारने के लिए नेमार, सॉरी, यहाँ पर बापी आगे गोल करने के प्रयास में, लेकिन गलत तरीके से रोका गया है बापी को। और जानते हैं विपक्षी टीम कहीं ना कहीं इस मुकाबला में जर्सी नंबर 12 जो कि हमारे चंबा या फिर मान तो ये शॉट ले जाने के लिए आते हुए, लेकिन इस बार भी जयंत। ᱦᱮᱸ, ᱡᱚᱦᱟᱨ ᱜᱮ᱾ ᱚᱠᱟ ᱠᱷᱚᱱ ᱵᱚ ᱦᱮᱡ ᱟᱠᱟᱱᱟ? ᱫᱤᱜᱷᱤ ᱠᱷᱚᱭᱟᱜ᱾ ᱜᱤᱫᱤ? ᱫᱤᱜᱷᱤ᱾ ᱫᱤᱜᱷᱤ? ᱦᱚᱸ᱾ ᱟᱪᱪᱷᱟ, ᱡᱟᱣ ᱛᱤᱨᱮ ᱵᱚ ᱦᱮᱡ ᱟᱠᱟᱱᱟ ᱵᱚᱞ ᱮᱱᱮᱡ ᱧᱮᱞ ᱫᱚ? ᱛᱤᱨᱮ ᱵᱚ ᱦᱮᱡ ᱟᱠᱟᱱᱟ? ᱟᱹᱰᱤ ᱜᱟᱱ ᱠᱚ ᱦᱮᱡ ᱟᱠᱟᱱᱟ ᱠᱚ᱾ ᱟᱬᱜᱟᱛ ᱨᱮ? ᱦᱚᱸ᱾ ᱟᱪᱪᱷᱟ, ᱛᱚ ᱛᱤᱱᱟᱹᱜ ᱜᱟᱱ ᱢᱮᱪ ᱠᱚ ᱱᱟᱜ ᱵᱚ ᱧᱮᱞ ᱠᱮᱜᱼᱟ ᱮᱱᱠᱷᱟᱱ? ᱱᱤᱭᱟᱹ ᱫᱚ ᱟᱴᱴᱤ ᱜᱟᱱ ᱞᱮ ᱧᱮᱞ ᱠᱮᱜᱼᱟ᱾ ᱟᱹᱰᱤ ᱜᱟᱱ ᱜᱮ ᱮᱱᱠᱷᱟᱱ? ᱦᱚᱸ᱾ ᱟᱪᱪᱷᱟ, ᱡᱟᱣ ᱟᱹᱰᱤ ᱱᱟᱯᱟᱭ ᱱᱟᱯᱟᱭ ᱴᱤᱢ ᱠᱚᱜᱮ ᱯᱟᱞᱮ ᱱᱟᱜ ᱠᱚ ᱦᱮᱡ ᱥᱮᱴᱮᱨ ᱞᱮᱱᱟ᱾ ᱟᱹᱰᱤ ᱵᱮᱥ ᱵᱮᱥ ᱴᱤᱢ ᱠᱚ ᱦᱮᱡ ᱟᱹᱰᱤ ᱵᱮᱥ ᱵᱮᱥ ᱴᱤᱢ ᱠᱚ᱾ ᱟᱪᱪᱷᱟ, ᱱᱤᱛᱚᱜ ᱡᱟᱦᱟᱸ ᱛᱚ ᱥᱮᱢᱤ ᱯᱷᱟᱭᱱᱟᱞ ᱢᱮᱪ ᱱᱟᱜ ᱪᱟᱹᱞᱩ ᱟᱠᱟᱱᱟ, ᱚᱠᱚᱭ ᱴᱤᱢ ᱱᱟᱜ ᱵᱤᱱ ᱥᱟᱯᱳᱨᱴ ᱟᱠᱟᱱᱟ? ᱚᱠᱚᱭ? ᱯᱮᱱᱴᱚᱯᱚᱥᱤ ᱥᱮ ᱱᱚᱣᱟ ᱪᱤᱨᱤᱝ ᱵᱞᱚᱠ? ᱪᱤᱨᱤᱝ ᱵᱞᱚᱠ᱾ ᱪᱤᱨᱤᱝ ᱵᱞᱚᱠ? ᱦᱳᱭ᱾ ᱟᱪᱪᱷᱟ, ᱡᱟᱦᱳᱠ ᱞᱟᱹᱭ ᱠᱮᱜᱼᱟ ᱠᱤᱱ ᱟᱵᱚ ᱡᱟᱦᱟᱸ ᱥᱮ ᱪᱤᱨᱤᱝ ᱵᱞᱚᱠ ᱴᱤᱢ ᱱᱟᱜ ᱠᱤᱱ ᱥᱟᱯᱳᱨᱴ ᱟᱠᱟᱱᱟ᱾ ᱛᱚ ᱪᱮᱫ ᱞᱮᱠᱟ ᱠᱚ ᱚᱨᱜᱟᱱᱟᱭᱤᱡᱽ ᱟᱠᱟᱫ, ᱢᱟᱱᱮ ᱪᱮᱫ ᱞᱮᱠᱟ ᱠᱚ ᱥᱟᱡᱟᱣ ᱥᱟᱯᱲᱟᱣ ᱟᱠᱟᱫ, ᱪᱮᱫ ᱞᱮᱠᱟ ᱰᱤᱥᱤᱯᱞᱤᱱ ᱠᱚ ᱪᱮᱫ ᱞᱮᱠᱟ? ᱴᱷᱤᱠ ᱜᱮᱭᱟ᱾ ᱱᱟᱯᱟᱭ ᱜᱮ? ᱱᱟᱯᱟᱭ ᱜᱮ᱾ ᱟᱪᱪᱷᱟ, ᱟᱵᱚ ᱱᱚᱰᱮ ᱱᱟᱜ ᱵᱚ ᱵᱚᱞᱚ ᱟᱠᱟᱱᱟ, ᱡᱟᱦᱳᱠ ᱦᱚᱸ, ᱦᱚᱸ, ᱦᱚᱸ᱾ ᱴᱤᱠᱤᱴ ᱥᱤᱥᱴᱮᱢ ᱪᱮᱫ ᱱᱚᱝᱠᱟ ᱜᱮ ᱱᱟᱜ? ᱟᱪᱪᱷᱟ᱾ ᱴᱤᱠᱤᱴ ᱥᱤᱥᱴᱮᱢ, ᱴᱤᱠᱤᱴ ᱛᱤᱱᱟᱹᱜ ᱯᱮ ᱮᱢ ᱟᱠᱟᱫᱼᱟ? 30 ᱴᱟᱠᱟ᱾ 30 ᱴᱟᱠᱟ? ᱦᱳᱭ᱾ ᱟᱪᱪᱷᱟ, ᱟᱹᱰᱤ ᱱᱟᱯᱟᱭ ᱠᱟᱛᱷᱟ ᱵᱚᱱ ᱡᱟᱦᱳᱠ ᱞᱟᱹᱭ ᱠᱮᱜᱼᱟ ᱠᱤᱱ ᱡᱮ 30 ᱴᱟᱠᱟ ᱱᱟᱜ ᱛᱟᱵᱚᱱ ᱱᱚᱰᱮ ᱫᱚ, ᱚᱱᱠᱟ ᱫᱚ ᱢᱟᱱᱮ ᱮᱴᱟᱜ ᱠᱚᱨᱮ ᱞᱮᱠᱟ ᱫᱚ ᱚᱱᱠᱟ ᱦᱮᱡ ᱠᱟᱛᱮ ᱧᱮᱞ ᱫᱚ ᱱᱟᱜ ᱵᱟᱝ ᱜᱮ, ᱢᱟᱱᱮ ᱴᱤᱠᱤᱴ ᱟᱛᱮᱫ ᱜᱮ ᱪᱮᱭᱟᱨ ᱠᱚᱦᱚᱸ ᱟᱨ ᱡᱟᱦᱟᱸ ᱛᱤᱱᱟᱹᱜ ᱜᱮ ᱱᱚᱰᱮ ᱠᱚ ᱦᱮᱡ ᱟᱠᱟᱱᱟ ᱱᱩᱠᱩ ᱛᱤᱸᱜᱩ ᱟᱛᱮ ᱟᱨ ᱵᱟᱝ ᱫᱩᱲᱩᱵ ᱟᱛᱮ ᱠᱚ ᱧᱮᱞᱟ, ᱱᱩᱠᱩ ᱵᱟᱠᱷᱨᱟ ᱴᱤᱠᱤᱴ ᱱᱟᱜ ᱛᱟᱵᱚᱱ ᱡᱟᱦᱟᱸ ᱪᱮ 30 ᱴᱟᱠᱟ ᱱᱟᱜ ᱠᱚ ᱤᱫᱤᱭᱟ᱾ ᱟᱨ ᱜᱟᱯᱟ ᱫᱚ ᱱᱟᱜ ᱦᱤᱡᱩᱜᱼᱟ ᱪᱮ ᱵᱟᱝ? ᱜᱟᱯᱟ ᱟᱹᱰᱤ ᱱᱟᱯᱟᱭ ᱱᱟᱯᱟᱭ ᱴᱤᱢ ᱠᱚ ᱢᱮᱱᱟᱜ ᱟᱠᱟᱫ ᱠᱚᱣᱟ᱾ ᱦᱤᱡᱩᱜ ᱟᱵᱚ ᱥᱮ? ᱦᱤᱡᱩᱜ ᱟᱵᱚᱱ᱾ ᱟᱪᱪᱷᱟ, ᱛᱚ ᱴᱷᱤᱠ ᱜᱮᱭᱟ, ᱟᱹᱰᱤ ᱱᱟᱯᱟᱭ ᱜᱮ ᱱᱟᱜ ᱠᱤᱱ ᱞᱟᱹᱭ ᱠᱮᱫ ᱛᱟᱵᱚᱱ ᱱᱩᱠᱤᱱ, ᱡᱟᱦᱟᱸ ᱥᱮ ᱟᱹᱠᱤᱱ ᱫᱚ ᱱᱟᱜ ᱫᱤᱜᱷᱤ ᱠᱷᱚᱱ ᱱᱟᱜ ᱠᱤᱱ ᱦᱮᱡ ᱟᱠᱟᱱᱟ ᱠᱤᱱ ᱞᱟᱹᱭ ᱠᱮᱜᱼᱟ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱟ ᱜᱚᱢᱠᱮ, ᱡᱚᱦᱟᱨ ᱜᱮ᱾ ᱦᱚᱸ᱾ ᱡᱚᱦᱟᱨ ᱜᱮ᱾ ᱡᱚᱦᱟᱨ ᱜᱮ ᱛᱚᱵᱮ᱾ ଏବଂ ଲକ୍ଷେ 20,000 ଟଙ୍କା କ୍ୟାସ୍ ଟ୍ରଫିର ପୁରସ୍କାର ସହିତ ତାଙ୍କୁ ପ୍ରଦାନ କରିବା ପାଇଁ ଆସନ୍ତାକାଲି 26 ଜାନୁଆରୀ ଗଣତନ୍ତ୍ର ଦିବସ ଶୁଭ ଅବସରରେ ଫାଇନାଲ ମୁହୂର୍ତ୍ତ ସୁନ୍ଦର ସୁଯୋଗ ଥିଲା, ଗୋଟେ ଗୋଲ ଦେବାର ପ୍ରୟାସ ଜାରି ରଖିଥିଲେ, କିନ୍ତୁ ପରବର୍ତ୍ତୀ ସମୟରେ ଦେଖାଯାଉ କଣ କରିପାରୁଛନ୍ତି ମୟୂରଭଞ୍ଜ ଶ୍ରେଷ୍ଠ ପଶି। यहाँ पर बहुत ही तबादला मुकाबला और हार मानने की कोई भी हार नहीं मानते इसीलिए खिलाड़ी, इसीलिए कहते हैं बुलाते हैं मगर जाने का नहीं, और अभी समय है कुछ करने का, इसे खोना नहीं। खून अपना गरम है तो सरना अपना धर्म है। और इसी के बाद खेल को दर्ज करने के लिए यहाँ पर जर्सी नंबर 1 अच्छी कटिंग छटिंग करते हुए यहाँ पर अपनी स्किल को अपनाते हुए बेहतरीन अंदाज से बॉल को बेहतरीन अंदाज में यहाँ पर पास करने की गुंजाइश थी, लेकिन गंगा सवार के लिए और गंगा सवार के मतलब के लिए तो बेहतरीन खिलाड़ी जो कि कोल्हान टाइगर एफसी की तरफ से। सेमीफाइनल का मुकाबला खेल रही है, तो कहीं ना कहीं खतरा यहाँ पर दोनों टीम के लिए, लेकिन गोल करने की काफी करीब पहुंची थी, लेकिन स्कोर नहीं हो पाया है अभी तक। ये काम शेर की तरह, एक खूंखार शेर की तरह यहाँ पर दौड़ते हुए दोनों दल की कार, लेकिन यहाँ पर जर्सी नंबर 2 गेंद को निकालते हुए सीधा जर्सी नंबर 7 के लिए। नंबर 7, एक युवा उम्र की कहानी, अच्छी कंट्रोल के सहारे गेंद को निकालते यहाँ पर इसका मुर्मू के लिए। इसका मुर्मू क्या करेंगे? अच्छी कंट्रोल के सहारे एक बीट करने की कोशिश में। लेफ्ट बैक से यहाँ पर जर्सी नंबर 7 के लिए। गोल किया, लेकिन कीपर इस मुकाबला में वो है डेंटल फोसी के कीपर। लेकिन किसी ने क्या खूब कहा है, कहते हैं ना, कभी हम भी थे कब की। ବର୍ତ୍ତମାନ ଦେଖିବା ଆଖି ଆଖିରେ ସର କରିଛନ୍ତି ନିଜ ସାଥୀଙ୍କ ଉଦ୍ଦେଶ୍ୟରେ ବଲ୍। ସିଧା ବାଟୁ ପାଇଁ ବାଟୁ, ସିଧା ବାପି ପାଇଁ ବାପି, ସିଧା ରାଜ ଚାଲି ପାଇଁ। ସୁନ୍ଦର କ୍ରସ୍ ଆସିବେ, ସୁନ୍ଦର କ୍ରସ୍, ଲେକିନ ହେଡିଂ କରିବାକୁ ᱴᱷᱤᱠ ᱜᱮᱭᱟ ᱛᱟᱵᱚᱱᱟ, ᱢᱮᱪ ᱠᱚᱢᱟ ᱟᱹᱰᱤ ᱱᱟᱯᱟᱭ ᱜᱮ ᱱᱟᱜ ᱪᱟᱹᱞᱩ ᱟᱠᱟᱱᱟ, ᱟᱹᱰᱤ ᱛᱟᱜᱽᱲᱟ, ᱟᱹᱰᱤ ᱱᱟᱯᱟᱭ ᱜᱮ ᱪᱟᱹᱞᱩ ᱟᱠᱟᱱᱟ ᱛᱟᱵᱚᱱ ᱱᱚᱣᱟ ᱥᱮᱢᱤᱯᱷᱟᱭᱱᱟᱞ ᱢᱮᱪ᱾ ᱛᱚ ᱱᱚᱛᱮ ᱨᱮᱱᱟᱜ ᱢᱮᱱᱟᱜ ᱠᱚᱣᱟ ᱱᱩᱠᱩ ᱵᱟᱵᱟ ᱦᱚᱲ ᱛᱟᱵᱚᱱ, ᱱᱩᱠᱩ ᱥᱟᱶ ᱜᱮ ᱱᱟᱜ ᱵᱚ ᱜᱟᱯᱟᱞᱢᱟᱨᱟᱣ ᱧᱚᱜᱚᱜᱼᱟ, ᱚᱠᱟ ᱠᱷᱚᱱ ᱠᱚ ᱦᱮᱡ ᱟᱠᱟᱱᱟ᱾ ᱟᱪᱪᱷᱟ ᱵᱟ, ᱯᱩᱭᱞᱩ ᱫᱚ ᱡᱚᱦᱟᱨ ᱜᱮ᱾ ᱟᱪᱪᱷᱟ, ᱡᱚᱦᱟᱨ ᱜᱮ᱾ ᱚᱠᱟ ᱠᱷᱚᱱ ᱠᱚ ᱦᱮᱡ ᱟᱠᱟᱱᱟ ᱟᱵᱚ ᱫᱚ? ᱟᱵᱚ ᱫᱚ ᱱᱟᱦᱟᱜ ᱱᱚᱣᱟ ᱵᱚᱦᱚᱲᱫᱟ ᱵᱞᱚᱠ ᱠᱷᱚᱱᱟᱜ ᱜᱮ᱾ ᱟᱪᱪᱷᱟ᱾ ᱠᱩᱞᱜᱤ, ᱠᱩᱞᱜᱤ᱾ ᱠᱩᱞᱜᱤ ᱠᱷᱚᱱᱟᱜ? ᱦᱳᱭ᱾ ᱟᱪᱪᱷᱟ, ᱛᱤᱨᱮ ᱵᱚ ᱦᱮᱡ ᱟᱠᱟᱱᱟ? ᱦᱳᱭ, ᱮᱱᱟᱝ ᱢᱟᱱᱮ 10ᱴᱟ ᱯᱚᱨᱮ᱾ 10ᱴᱟ ᱯᱚᱨᱮ? ᱦᱳᱭ᱾ ᱮᱱᱠᱷᱟᱱ ᱛᱤᱱᱟᱹᱜ ᱴᱤ ᱜᱟᱱ ᱢᱮᱪ ᱜᱟᱱ ᱱᱟᱦᱟᱜ ᱵᱚ ᱧᱮᱞ ᱠᱮᱜᱼᱟ ᱮᱱᱠᱷᱟᱱ? ᱢᱮᱪ ᱫᱚ ᱱᱟᱦᱟᱜ ᱟᱹᱰᱤ ᱫᱷᱟᱢᱟᱠᱟ ᱜᱮ ᱦᱩᱭᱩᱜ ᱠᱟᱱᱟ ᱢᱮᱪ ᱢᱟ᱾ ᱟᱹᱰᱤ ᱱᱟᱯᱟᱭ ᱜᱮ? ᱟᱹᱰᱤ ᱱᱟᱯᱟᱭ ᱜᱮ ᱦᱩᱭᱩᱜ ᱠᱟᱱᱟ᱾ ᱟᱪᱪᱷᱟ, ᱟᱹᱰᱤ ᱱᱟᱯᱟᱭ ᱜᱮ? ᱦᱳᱭ, ᱟᱹᱰᱤ ᱱᱟᱯᱟᱭ ᱜᱮ ᱦᱩᱭᱩᱜ ᱠᱟᱱᱟ ᱢᱮᱪ ᱠᱚᱢᱟ᱾ ᱟᱪᱪᱷᱟ, ᱟᱨ ᱱᱚᱰᱮ ᱱᱟᱦᱟᱜ ᱵᱚ ᱵᱚᱞᱚ ᱟᱠᱟᱱ, ᱱᱚᱰᱮ ᱫᱚ ᱚᱠᱟ ᱞᱮᱠᱟ ᱴᱤᱠᱤᱴ ᱟᱛᱮ ᱯᱮ ᱵᱚᱞᱚ ᱟᱠᱟᱱᱟ ᱪᱮ ᱚᱠᱟ ᱞᱮᱠᱟ? ᱪᱮᱫ ᱞᱮᱠᱟ? ᱴᱤᱠᱤᱴ ᱟᱛᱮ ᱯᱮ ᱵᱚᱞᱚ ᱟᱠᱟᱱᱟ, ᱴᱤᱠᱤᱴ ᱟᱛᱮ? ᱦᱳᱭ, ᱴᱤᱠᱤᱴ ᱟᱛᱮ ᱞᱮ ᱵᱚᱞᱚ ᱟᱠᱟᱱᱟ᱾ ᱟᱪᱪᱷᱟ, ᱛᱤᱱᱟᱹᱜ ᱠᱚ ᱤᱫᱤ ᱠᱮᱜᱼᱟ ᱴᱤᱠᱤᱴ ᱫᱚ? ᱟᱫᱚ ᱴᱤᱠᱤᱴ ᱫᱚ ᱱᱟᱦᱟᱜ ᱟᱞᱮ ᱢᱟ ᱠᱚᱢ ᱯᱩᱭᱥᱟᱹ ᱦᱚᱲ ᱫᱚ ᱮᱱᱠᱷᱟᱱ 30 ᱴᱟᱠᱟ ᱵᱟᱞᱟ᱾ 30 ᱴᱟᱠᱟ? ᱦᱳᱭ, 30 ᱫᱷᱟᱹᱨᱛᱤ ᱟᱭᱳ ᱠᱚᱞᱮ ᱨᱮᱫᱚ᱾ ᱦᱳᱭ, ᱦᱳᱭ, ᱫᱷᱟᱹᱨᱛᱤ ᱟᱭᱳ ᱠᱚᱞᱮ ᱨᱮᱫᱚ 30 ᱴᱟᱠᱟ᱾ ᱟᱹᱰᱤ ᱱᱟᱯᱟᱭ ᱜᱮ, ᱦᱳᱭ᱾ ᱦᱳᱭ, ᱦᱳᱭ᱾ ᱟᱪᱪᱷᱟ, ᱟᱨ ᱱᱤᱛᱚᱜ ᱢᱟ ᱟᱹᱰᱤ ᱱᱟᱯᱟᱭ ᱜᱮ ᱱᱚᱣᱟ ᱥᱮᱢᱤᱯᱷᱟᱭᱱᱟᱞ ᱢᱮᱪ ᱪᱟᱹᱞᱩ ᱟᱠᱟᱱᱟ᱾ ᱦᱳᱭ᱾ ᱴᱮᱱᱴᱚ ᱯᱩᱥᱤ ᱟᱨ ᱱᱚᱣᱟ ᱛᱤᱨᱤᱝ ᱵᱞᱚᱠ ᱵᱷᱤᱛᱤᱨ ᱨᱮ᱾ ᱛᱚ ᱚᱠᱚᱭ ᱴᱤᱢ ᱱᱟᱦᱟᱜ ᱵᱤᱱ ᱥᱟᱯᱳᱨᱴ ᱮ ᱠᱟᱱᱟ? ᱟᱫᱚ ᱱᱩᱠᱩ ᱱᱟᱦᱟᱜ ᱵᱮᱥ ᱢᱟ ᱱᱟᱦᱟᱜ ᱵᱟᱱᱟᱨ ᱯᱟᱨᱴᱤ ᱜᱮᱠᱚ ᱠᱷᱮᱞᱟᱲᱤ ᱢᱟ ᱵᱟᱱᱟᱨ ᱯᱟᱨᱴᱤ ᱜᱮᱠᱚ ᱠᱷᱮᱞ ᱠᱟᱱᱟ᱾ ᱦᱳᱭ, ᱦᱳᱭ, ᱦᱳᱭ᱾ ᱟᱫᱚ ᱫᱟᱲᱮ ᱫᱚ ᱱᱟᱦᱟᱜ ᱛᱤᱨᱤᱝ ᱵᱞᱚᱠ ᱯᱟᱥᱴᱟ ᱜᱮ ᱫᱟᱲᱮ ᱞᱮᱠᱟ ᱞᱮ ᱵᱩᱡᱷᱟᱹᱣᱮᱫᱼᱟ᱾ ᱟᱪᱪᱷᱟ, ᱛᱤᱨᱤᱝ ᱵᱞᱚᱠ ᱯᱟᱥᱴᱟ ᱜᱮ? ᱦᱳᱭ, ᱦᱳᱭ᱾ ᱟᱪᱪᱷᱟ, ᱡᱟᱭᱦᱳᱠ, ᱞᱟᱹᱭ ᱠᱮᱫ ᱠᱤᱱ ᱛᱟᱵᱚᱱ, ᱡᱟᱦᱟᱸ ᱪᱮ ᱛᱤᱨᱤᱝ ᱵᱞᱚᱠ ᱯᱟᱥᱴᱟ ᱜᱮ ᱱᱟᱜ ᱫᱟᱲᱮ ᱞᱮᱠᱟᱱᱟᱜ ᱠᱤᱱ ᱵᱩᱡᱷᱟᱹᱣᱮᱫᱼᱟ᱾ ᱛᱚ ᱧᱮᱞᱮᱫᱼᱟ ᱱᱟᱜ ᱵᱚ ᱢᱩᱪᱟᱹᱫ ᱨᱮ ᱚᱠᱚᱭ ᱱᱟᱜ ᱠᱤᱱ ᱫᱟᱲᱮᱜ ᱠᱟᱱᱟ, ᱦᱮᱸ ᱥᱮ? ᱦᱳᱭ, ᱦᱳᱭ᱾ ᱱᱚᱣᱟ ᱢᱟᱲᱟᱝ ᱚᱱᱠᱟ ᱮᱴᱟᱜ ᱠᱚᱨᱮ ᱵᱚ ᱥᱮᱱ ᱵᱟᱲᱟ ᱞᱮᱱᱟ ᱮᱱᱮᱡ ᱧᱮᱧᱮᱞ ᱥᱮ ᱵᱟᱝ ᱜᱮ? ᱥᱮᱱ ᱵᱟᱲᱟ ᱟᱠᱟᱱᱟ ᱵᱚᱱ᱾ ᱱᱚᱝᱠᱟ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱠᱚᱨᱮ? ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱢᱟ ᱱᱚᱛᱮ ᱢᱟ ᱚᱱᱠᱟ ᱢᱟ ᱞᱟᱠᱷ ᱴᱟᱠᱟ ᱫᱷᱟᱹᱨᱤᱡ ᱢᱟ ᱵᱟᱠᱚ ᱫᱚᱦᱚ ᱞᱟᱜᱼᱟ᱾ ᱦᱳᱭ, ᱦᱳᱭ᱾ ᱮᱱᱠᱷᱟᱱ ᱟᱹᱰᱤ ᱠᱚᱢ ᱡᱟᱭᱜᱟ ᱠᱚᱨᱮ ᱜᱮ ᱚᱱᱠᱟ ᱢᱟ ᱱᱟᱜ ᱦᱩᱭᱩᱜ ᱠᱟᱱᱟ ᱟᱵᱚ ᱱᱚᱣᱟ ᱵᱟᱢᱚᱱ ᱜᱷᱟᱴᱤ ᱠᱚᱨᱮ ᱢᱟ᱾ ᱦᱳᱭ, ᱦᱳᱭ᱾ ᱱᱚᱝᱠᱟ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱡᱟᱹᱥᱛᱤ ᱱᱚᱣᱟ ᱞᱳᱠᱟᱞ ᱴᱩᱨᱱᱟᱢᱮᱱᱴ ᱠᱚᱜᱮ ᱱᱟᱜ ᱦᱩᱭ ᱥᱟᱹᱛᱚᱜ ᱠᱟᱱᱟ᱾ ᱦᱳᱭ, ᱟᱨ ᱪᱮᱫ ᱞᱮᱠᱟ ᱠᱚᱢᱤᱴᱤ ᱠᱚᱣᱟᱜ ᱪᱮᱫ ᱞᱮᱠᱟ ᱱᱚᱣᱟ ᱥᱟᱡᱟᱣ ᱠᱚ ᱪᱮᱫ ᱞᱮᱠᱟ ᱟᱠᱚᱣᱟᱜ ᱡᱟᱦᱟᱸ ᱱᱚᱣᱟ ᱰᱤᱥᱤᱯᱞᱤᱱ ᱠᱚ ᱪᱮᱫ ᱞᱮᱠᱟ ᱫᱷᱟᱨᱟ ᱵᱤᱱ ᱵᱩᱡᱷᱟᱹᱣᱮᱫᱼᱟ ᱛᱟᱠᱚ? ᱥᱟᱡᱟᱣ ᱫᱚ ᱱᱮᱥ ᱫᱚ ᱱᱚᱰᱮ ᱫᱚ ᱵᱮᱥ ᱫᱷᱟᱨᱟ ᱜᱮᱠᱚ ᱥᱟᱡᱟᱣ ᱟᱠᱟᱫᱼᱟ᱾ ᱦᱳᱭ, ᱮᱛᱚᱦᱚᱵ ᱵᱚᱨᱥᱚ᱾ ᱮᱛᱚᱦᱚᱵ ᱵᱚᱨᱥᱚ ᱤᱫᱤ ᱠᱟᱛᱮ᱾ ᱦᱳᱭ, ᱦᱳᱭ, ᱟᱹᱰᱤ ᱱᱟᱯᱟᱭ ᱜᱮ᱾ ᱱᱟᱯᱟᱭ ᱜᱮ᱾ ᱟᱨ ᱰᱤᱥᱤᱯᱞᱤᱱ ᱠᱚ ᱛᱟᱠᱚ ᱪᱮᱫ ᱞᱮᱠᱟ ᱢᱮᱱᱟᱜ ᱟᱠᱟᱫᱼᱟ? ᱱᱟᱯᱟᱭ ᱜᱮ? ᱟᱨ ᱰᱤᱥᱤᱯᱞᱤᱱ ᱠᱚᱫᱚ ᱦᱚᱸ ᱛᱟᱠᱚ ᱱᱟᱯᱟᱭ ᱜᱮ ᱵᱩᱡᱷᱟᱹᱜ ᱠᱟᱱᱟ᱾ ᱱᱟᱯᱟᱭ ᱜᱮ? ᱟᱪᱪᱷᱟ, ᱱᱟᱯᱟᱭ ᱜᱮ᱾ ᱡᱟᱦᱳ, ᱞᱟᱹᱭ ᱵᱟᱲᱟ ᱧᱚᱜ ᱠᱟᱜ ᱠᱤᱱ ᱛᱟᱵᱚᱱ ᱱᱩᱠᱤᱱ ᱵᱟᱵᱟ ᱛᱟᱹᱠᱤᱱ, ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱦᱳᱭ᱾ ᱛᱚ ᱴᱷᱤᱠ ᱜᱮᱭᱟ, ᱢᱟ, ᱡᱚᱦᱟᱨ ᱜᱮ ᱢᱩᱪᱟᱹᱫ ᱨᱮᱫᱚ᱾ ᱟᱪᱪᱷᱟ, ᱡᱚᱦᱟᱨ ᱜᱮ᱾ क्रॉस मारते हुए यहाँ पर दोनों खिलाड़ी को बीट करने की कोशिश करते हैं। देखिए यहाँ पर बेहतरीन शॉट है, ये मुकाबला बेहतरीन शॉट था। यहाँ पर जोरदार हिट मिला था, बादशाह पार्टी को तरफ मौका मिला था टीम मयूरभंज एक्सप्रेस टेंटो कोसी की ओर से। और यहाँ पर 500 रुपया का जो ᱱᱚᱣᱟ ᱨᱮ ᱵᱷᱟᱜᱽ ᱦᱟᱛᱟᱣ ᱥᱟᱱᱟᱭᱮᱫ ᱵᱚᱱᱟ ᱟᱨ ᱵᱟᱝ ᱥᱮᱞᱮᱫᱚᱜ ᱥᱟᱱᱟᱭᱮᱫ ᱵᱚᱱᱟ, ᱢᱮᱱᱠᱷᱟᱱ ᱟᱹᱰᱤ ᱩᱥᱟᱹᱨᱟ ᱥᱮ ᱜᱚᱰᱟ ᱛᱮᱵᱚᱱ ᱵᱚᱞᱚᱱᱟ᱾ ଯୋଉ ମହିଳା ବାଳିକା ଭଉଣୀମାନେ ସୁନ୍ଦର, don't fear Kunjui Jhia, don't fear Kunjui Jhia, one and only Kunju skipping ଖେଳ। ଯେଉଁମାନେ ଏଥିରେ ଭାଗ ନେବାକୁ ଇଚ୍ଛୁକ, ଆପଣମାନେ ଖୁବ୍ ଶୀଘ୍ର ପଡ଼ିଆ ମଧ୍ୟକୁ ପ୍ରବେଶ କରନ୍ତୁ। ବର୍ତ୍ତମାନ 10 ନମ୍ବର। ଦର୍ଶକ ବନ୍ଧୁ, ଆପଣମାନେ ଭୁଲନ୍ତୁ ନାହିଁ, ଆସନ୍ତାକାଲି ମଧ୍ୟ ସୁନ୍ଦର ସୁନ୍ଦର ଖେଳ ଚାଲିଛି। ଆସନ୍ତାକାଲି ଅନ୍ତିମ ସମାପନ ସମାରୋହରେ ସମସ୍ତଙ୍କ ଉପସ୍ଥିତିରେ ଏହି ହାଇ ଭୋଲ୍ଟେଜ ଫୁଟବଲ ଟୁର୍ଣ୍ଣାମେଣ୍ଟର ଫାଇନାଲ କରାଯିବ। ବାଳିକା ଭଉଣୀମାନଙ୍କ ପାଇଁ मार्डी फुटबॉल जगत के फुटबॉल किकर स्पेशलिस्ट प्लेयर, Jersey number 10, गोलकीपर को पूरी ओर रखते हैं। ବାଳିକା ଭଉଣୀମାନଙ୍କ ପାଇଁ, ବାଳିକା ଭଉଣୀମାନଙ୍କ ପାଇଁ ସ୍କିପିଂ ଖେଳ। ଏଥିରେ ଯୋଉ ବାଳିକା ଭଉଣୀମାନେ ଭାଗ ନେବା ପାଇଁ एक गलती हो चुकी है, दूसरा गलती नहीं करेंगे। ये तमन्नाओं के साथ आगे जाता हुआ जर्सी नंबर 6, टीम टंडा पौसी। और यहाँ पर कमाल का किक, कमाल का स्कोर। जीत का दर्जा हासिल कर पाएगी, यानी कि काल का मुकाबला के लिए फाइनल में पहुंचने के लिए बराबर लाजवाब कोशिश करता हुआ दोनों टीम। बेहतरीन यहाँ पर बचाव, बेहतरीन बचाव। ᱢᱚᱭᱩᱨᱵᱷᱚᱸᱡᱽ ᱵᱷᱟᱹᱜᱤ ᱵᱷᱟᱹᱜᱤ ᱴᱤᱢ ᱜᱟᱯᱟ ᱡᱚᱛᱚ ᱠᱷᱚᱱᱟᱜ ᱡᱟᱹᱥᱛᱤ ᱴᱤᱢ ᱞᱮᱠᱟᱛᱮ ᱞᱤᱧ ᱱᱮᱦᱚᱨ ᱠᱚᱣᱟ, ᱡᱟᱦᱟᱸ ᱥᱮ ᱮᱛᱚᱦᱚᱵ ᱢᱮᱪ ᱞᱮᱠᱟᱛᱮ ᱢᱚᱭᱩᱨᱵᱷᱚᱸᱡᱽ ᱮᱠᱥᱯᱨᱮᱥ ᱴᱮᱱᱴᱚ ᱯᱚᱥᱤ ᱢᱩᱠᱟᱵᱤᱞᱟ ᱨᱮ ᱟᱡᱽᱱᱟᱵᱤ ᱮᱯᱷᱥᱤ, ᱥᱮᱠᱮᱱᱰ ᱢᱮᱪ ᱞᱮᱠᱟᱛᱮ ᱠᱤᱝ ᱯᱷᱤᱥᱟᱨ ᱮᱯᱷᱥᱤ ᱯᱚᱴᱠᱟ ᱵᱷᱟᱨᱥᱮᱥ ᱵᱤᱵᱤᱮᱥᱟᱨ ᱮᱯᱷᱥᱤ, ᱚᱱᱟ ᱛᱟᱭᱚᱢ ᱥᱩᱨᱮᱡ ᱮᱯᱷᱥᱤ ᱢᱩᱠᱟᱵᱤᱞᱟ ᱨᱮ ᱯᱤᱸᱰᱟᱹᱨᱜᱟᱲᱤ ᱪᱟᱢᱯᱤᱭᱟᱱ ᱴᱤᱢ ᱞᱮᱠᱟᱛᱮ ᱢᱩᱥᱞᱤᱢ ᱮᱱᱰ ᱢᱩᱥᱞᱤᱢ, ᱯᱤᱸᱰᱟᱹᱨᱜᱟᱲᱤᱭᱟᱹ ᱴᱤᱢ ᱪᱟᱢᱯᱤᱭᱟᱱ ᱞᱮᱠᱟᱛᱮ ᱢᱩᱥᱞᱤᱢ ᱮᱱᱰ ᱢᱩᱥᱞᱤᱢ, ᱚᱱᱟ ᱛᱟᱭᱚᱢ 4 ᱱᱚᱢᱵᱚᱨ ᱢᱮᱪ ᱰᱚᱱ ᱱᱚᱢᱵᱚᱨ 11 ᱣᱮᱥᱴ ᱵᱮᱝᱜᱚᱞ ᱢᱩᱠᱟᱵᱤᱞᱟ ᱨᱮ କୋହ୍ଲାର ଟାଇଗର ସବୁଠାରୁ ଚର୍ଚ୍ଚିତ ଖେଳାଳି ଭାବରେ ସୁନାମ ଅର୍ଜନ କରିଥିବା ଚର୍ଚ୍ଚିତ ଖେଳାଳି ଗମ୍ୟା ସାମାଟ ତାଙ୍କ ପୋଜିସନରେ ଅଛନ୍ତି ଜର୍ସି ନମ୍ବର 6ରେ ସୁଟ୍ ଆଉଟ୍ କରିବା ପାଇଁ। ସୁନ୍ଦର ହାଇ ଭୋଲ୍ଟେଜ କିକ୍ ଅଫ୍ କରି ଗୋଲ। ᱦᱮᱢᱵᱨᱚᱢ ᱴᱤᱢ ᱨᱮ ᱡᱚᱛᱚ ᱠᱷᱚᱱᱟᱜ ᱚᱱᱩᱵᱷᱚᱵᱤ ᱠᱷᱤᱞᱟᱲᱤ ᱞᱮᱠᱟᱛᱮ ᱢᱚᱭᱩᱨᱵᱷᱚᱸᱡᱽ ᱮᱠᱥᱯᱨᱮᱥ ᱴᱮᱱᱴᱚ ᱯᱚᱥᱤ ᱯᱟᱦᱴᱟ ᱥᱮᱫ ᱠᱷᱚᱱᱟᱜ ᱡᱟᱦᱟᱸ ᱪᱮ ᱡᱟᱢᱛᱟᱲᱟ 11 ᱨᱮᱱ ᱠᱷᱮᱞᱳᱰᱤᱭᱟᱹ ᱧᱮᱞ ᱟᱵᱚᱱ ᱚᱠᱟ ᱞᱮᱠᱟ ᱠᱤᱱ ᱥᱩᱴ ᱮᱜᱼᱟ᱾ ᱟᱨ ᱵᱟᱯᱤ ᱦᱮᱢᱵᱨᱚᱢ ᱯᱩᱭᱞᱩ ᱫᱷᱟᱣ ᱜᱳᱞ ᱠᱤᱱ ᱢᱤᱥ ᱟᱠᱟᱫ᱾ ᱟᱹᱰᱤ ड्रिबल के खिलाड़ी काफी सचिन है और पेनाल्टी की शूट के लिए अच्छी गेम प्लानिंग करते हैं। तो देखने वाली बात होगी यहाँ पर जर्सी नंबर 8 काफी बॉल से काफी दूरी पर यहाँ पर अपनी पोजीशन लेता हुआ डीएस ब्रदर्स तिरिंग ब्लॉक। सामने में गोलकीपर मयूरभंज स्टेट ओपोजिट ओर से यहाँ पर बेहतरीन शूट आउट के माध्यम से गोल में तब्दील कर चुका है और सीधा पहुंच गई है फाइनल तक। सीधा पहुंच गई है। टीम बहुत बदलना चाहेंगे। दर्शकों से निवेदन करना चाहेंगे, मैदान में प्रवेश नहीं करेंगे। दर्शकों से डीएस ब्रदर्स तिरिंग ब्लॉक टीम ᱱᱟᱦᱟᱜ ᱠᱚ ᱫᱟᱲᱮᱭᱮᱱᱟ ᱛᱟᱵᱚᱱ᱾ नहीं करेंगे, क्योंकि स्पोर्ट्स प्रोग्राम का आयोजन किया जा रहा है हमारे क्लब की ओर से। इसलिए मैं आशा करना चाहूंगा, हमारे दर्शक साथी हैं, कल का दिन आना ना भूले प्रिय दर्शक बंधु, कल का दिन आना ना भूले प्रिय दर्शक बंधु। कल ये टूर्नामेंट का मेगा फाइनल दिन रहेगा, इसीलिए आशा करना। ᱱᱩᱠᱩ ᱯᱮ ᱧᱮᱞ ᱫᱟᱲᱮᱭᱟᱠᱚ ᱠᱟᱱᱟ ᱛᱟᱵᱚᱱ, ᱱᱩᱠᱩ ᱫᱚ ᱦᱮᱸᱥᱮ ᱰᱤᱮᱥ ᱵᱨᱚᱫᱟᱨᱥ ᱛᱤᱨᱤᱝ ᱵᱞᱚᱠ ᱴᱤᱢ ᱠᱟᱱᱟ ᱠᱚ, ᱯᱷᱟᱭᱱᱟᱞᱤᱥᱴ ᱴᱤᱢ ᱠᱟᱱᱟ ᱠᱚ ᱱᱩᱠᱩ ᱫᱚ᱾ ᱧᱮᱞ ᱡᱚᱝ ᱠᱚᱢᱟ ᱡᱟᱣ ᱟᱹᱰᱤ ᱛᱟᱜᱲᱟ ᱠᱩᱨᱩᱢᱩᱴᱩ ᱠᱚ ᱮᱱᱮᱡ ᱠᱮᱜᱼᱟ ᱛᱟᱵᱚᱱ, ᱚᱱᱟ ᱠᱷᱟᱹᱛᱤᱨ ᱱᱟᱜ ᱯᱷᱟᱭᱱᱟᱞ ᱱᱟᱜ ᱠᱚ ᱨᱟᱠᱟᱵ ᱟᱠᱟᱱᱟ ᱱᱩᱠᱩ ᱫᱚ᱾ ᱞᱟᱠᱷ ᱴᱟᱠᱟ ᱱᱟᱜ ᱠᱚ ᱨᱮᱯᱮᱡᱟ ᱛᱟᱵᱚᱱ ᱜᱟᱯᱟ, 1,20,000 ᱱᱟᱜ ᱠᱚ ᱨᱮᱯᱮᱡᱟ᱾ ᱛᱚ ᱱᱚᱜᱼᱚ ᱱᱚᱝᱠᱟ ᱛᱟᱵᱚᱱ ᱡᱟᱦᱟᱸ ᱱᱚᱣᱟ ᱥᱮᱢᱤ ᱯᱷᱟᱭᱱᱟᱞ ᱢᱮᱪ ᱛᱟᱦᱮᱸ ᱞᱮᱱᱟ, ᱟᱹᱰᱤ ᱱᱟᱯᱟᱭ ᱜᱮ ᱱᱟᱜ ᱡᱟᱦᱟᱸ ᱠᱚ ᱮᱱᱮᱡ ᱠᱮᱜᱼᱟ ᱛᱟᱵᱚᱱ, ᱵᱟᱱᱟᱨ ᱴᱤᱢ ᱜᱮ ᱱᱟᱜ ᱛᱟᱵᱚᱱ ᱜᱳᱞ ᱜᱚᱯᱚᱞ ᱠᱚᱫᱚ ᱚᱱᱠᱟ ᱱᱟᱜ ᱛᱟᱵᱚᱱ ᱵᱟᱭ ᱦᱩᱭ ᱞᱮᱱᱟ᱾ ᱛᱚ ᱡᱟᱦᱳ ᱯᱮᱱᱟᱞᱴᱤ ᱛᱮ ᱱᱟᱜ ᱠᱚ ᱫᱟᱲᱮᱭᱮᱱᱟ ᱛᱟᱵᱚᱱ ᱰᱤᱮᱥ ᱵᱨᱚᱫᱟᱨᱥ ᱛᱤᱨᱤᱝ ᱵᱞᱚᱠ ᱴᱤᱢ᱾ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱠᱚ ᱠᱟᱱᱟ ᱛᱟᱵᱚᱱ᱾ ᱛᱚ ᱱᱩᱠᱩ ᱜᱮ ᱱᱟᱜ ᱛᱟᱵᱚᱱ ᱡᱟᱦᱟᱸ ᱚᱱᱟ ᱰᱤᱮᱥ ᱵᱨᱚᱫᱟᱨᱥ ᱛᱤᱨᱤᱝ ᱵᱞᱚᱠ ᱴᱤᱢ ᱫᱚ᱾ ᱴᱷᱤᱠ ᱜᱮᱭᱟ, ᱜᱟᱯᱟᱞᱢᱟᱨᱟᱣ ᱧᱚᱜᱚᱜᱼᱟ ᱵᱚ ᱥᱮ᱾ ᱟᱪᱪᱷᱟ, ᱯᱩᱭᱞᱩ ᱫᱚ ᱡᱚᱦᱟᱨ ᱜᱮ᱾ ᱡᱚᱦᱟᱨ ᱜᱮ᱾ ᱟᱨ ᱛᱮᱦᱮᱧᱟᱜ ᱢᱮᱪ ᱪᱮᱫ ᱞᱮᱠᱟ ᱛᱟᱦᱮᱸ ᱞᱮᱱᱟ, ᱡᱟᱦᱟᱸ ᱱᱚᱣᱟ ᱥᱮᱢᱤ ᱯᱷᱟᱭᱱᱟᱞ ᱢᱮᱪ? ᱛᱮᱦᱮᱧᱟᱜ ᱢᱮᱪ ᱟᱹᱰᱤ ᱡᱚᱵᱚᱨᱡᱚᱥᱛ ᱛᱟᱦᱮᱸ ᱠᱟᱱᱟ᱾ ᱟᱠᱚ ᱡᱟᱦᱟᱸ ᱠᱚ ᱠᱩᱥᱤᱥ ᱞᱮᱫᱟ ᱛᱟᱦᱮᱸᱫ, ᱟᱞᱮ ᱦᱚᱸ ᱟᱹᱰᱤ ᱠᱚᱥᱴᱚ ᱢᱚᱥᱴᱚ ᱛᱮ ᱠᱩᱥᱤᱥ ᱠᱟᱛᱮ ᱱᱚᱣᱟ ᱥᱮᱢᱤ ᱯᱷᱟᱭᱱᱟᱞ ᱞᱮ ᱫᱟᱲᱮᱭᱮᱱᱟ ᱟᱨ ᱯᱷᱟᱭᱱᱟᱞᱤᱥᱴ ᱴᱤᱢ ᱞᱮ ᱛᱮᱭᱟᱨ ᱟᱠᱟᱱᱟ᱾ ᱟᱨ ᱟᱞᱮ ᱱᱟᱦᱟᱜ ᱡᱟᱦᱟᱸ ᱦᱩᱭᱩᱜ ᱠᱟᱱᱟ, ᱱᱚᱣᱟ ᱴᱤᱢ ᱨᱮᱭᱟᱜ ᱧᱩᱛᱩᱢ ᱫᱚ ᱛᱟᱞᱮ ᱦᱩᱱᱟᱹᱝ ᱮᱥ ᱠᱞᱟᱱ ᱴᱟᱭᱜᱟᱨ ᱴᱤᱢ ᱦᱚᱸ ᱛᱟᱦᱮᱸ ᱠᱟᱱᱟ᱾ ᱠᱞᱟᱱ ᱴᱟᱭᱜᱟᱨ ᱨᱮᱱ ᱯᱞᱮᱭᱟᱨ ᱠᱚ ᱢᱮᱱᱟᱜ ᱠᱚᱣᱟ, ᱢᱟᱨᱟᱝ ᱢᱟᱨᱟᱝ ᱥᱤᱱᱤᱭᱟᱨ ᱫᱟᱫᱟ ᱛᱟᱠᱚ ᱢᱮᱱᱟᱜ ᱠᱚᱣᱟ ᱛᱟᱞᱮ᱾ ᱮᱱᱠᱷᱟᱱ ᱛᱮᱦᱮᱧ ᱟᱞᱮ ᱡᱩᱱᱤᱭᱟᱨ ᱦᱤᱥᱟᱹᱵ ᱛᱮ ᱟᱞᱮ ᱫᱚ ᱱᱩᱠᱩ ᱠᱚ ᱜᱚᱲᱚ ᱟᱠᱟᱫ ᱞᱮ, ᱫᱮᱞᱟ ᱵᱟᱹᱵᱩ ᱯᱮ ᱜᱚᱲᱚ ᱟᱞᱮ ᱢᱮᱱᱛᱮ᱾ ᱴᱷᱤᱠ ᱜᱮᱭᱟ, ᱱᱚᱝᱠᱟ ᱜᱮ ᱛᱤᱨᱤᱝ ᱵᱞᱚᱠ ᱴᱤᱢ ᱧᱩᱛᱩᱢ ᱛᱮᱠᱚ ᱦᱚᱦᱚᱣᱟᱫ ᱞᱮᱭᱟ ᱟᱨ ᱱᱚᱰᱮ ᱟᱞᱮ ᱞᱮ ᱦᱮᱡ ᱮᱱᱟ᱾ ᱟᱪᱪᱷᱟ᱾ ᱟᱨ ᱟᱞᱮ ᱫᱚ ᱱᱟᱦᱟᱜ, ᱤᱧᱟᱹᱜ ᱧᱩᱛᱩᱢ ᱫᱚ ᱦᱩᱭᱩᱜ ᱠᱟᱱᱟ ᱤᱥᱠᱟᱹ ᱢᱩᱨᱢᱩ, ᱢᱟᱱᱡᱟᱨᱤ ᱯᱨᱚᱠᱷᱚᱸᱰ ᱛᱟᱞᱮ, ᱪᱟᱭᱵᱟᱥᱟ, ᱡᱷᱟᱲᱠᱷᱚᱸᱰ᱾ ᱟᱞᱮ ᱫᱚ ᱱᱟᱦᱟᱜ ᱵᱟᱡᱟᱜ ᱠᱟᱱᱟ᱾ ᱟᱪᱪᱷᱟ, ᱟᱪᱪᱷᱟ, ᱡᱟᱦᱟᱸ ᱱᱚᱣᱟ ᱱᱟᱦᱟᱜ ᱯᱮ ᱛᱮᱦᱮᱧᱟᱜ ᱥᱮᱢᱤ ᱯᱷᱟᱭᱱᱟᱞ ᱨᱮᱱᱟᱜ ᱯᱮ ᱫᱟᱲᱮᱭᱟᱜᱼᱟ, ᱛᱚ ᱜᱮᱢ ᱯᱞᱟᱱᱤᱝ ᱠᱚ ᱪᱮᱫ ᱞᱮᱠᱟ ᱛᱟᱦᱮᱸ ᱞᱮᱱᱟ ᱛᱟᱯᱮ ᱟᱯᱮᱭᱟᱜ? ᱯᱞᱟᱱᱤᱝ ᱢᱟ ᱢᱟᱨᱟᱝ ᱜᱚᱢᱠᱮ ᱠᱚ ᱛᱟᱞᱮ ᱯᱞᱟᱱᱤᱝ ᱠᱮᱫ ᱞᱮᱭᱟ, ᱟᱨ ᱪᱮᱦᱨᱟ ᱛᱮᱵᱚᱱ ᱮᱱᱮᱡᱼᱟ, ᱱᱟᱯᱟᱭ ᱛᱮᱵᱚᱱ ᱮᱱᱮᱡᱼᱟ, ᱡᱮ ᱟᱵᱚ ᱱᱚᱣᱟ ᱢᱮᱪ ᱠᱷᱚᱱᱟᱜ ᱯᱷᱟᱭᱱᱟᱞ ᱨᱟᱠᱟᱵ ᱞᱟᱹᱜᱤᱫ ᱠᱩᱥᱤᱥᱟᱵᱚ᱾ ᱟᱪᱪᱷᱟ, ᱛᱚ ᱟᱨ ᱚᱱᱠᱟ ᱚᱠᱟ ᱠᱚᱨᱮ ᱱᱚᱝᱠᱟ ᱞᱟᱠᱷ ᱴᱟᱠᱟ ᱢᱮᱪ ᱠᱚᱨᱮ ᱱᱚᱝᱠᱟ ᱵᱚ ᱮᱱᱮᱡ ᱵᱟᱲᱟ ᱞᱮᱜᱼᱟ ᱱᱚᱣᱟ ᱢᱟᱲᱟᱝ? ᱮᱱᱮᱡ ᱟᱠᱟᱫ ᱜᱮᱭᱟᱞᱮ, ᱡᱟᱦᱟᱸ ᱥᱮᱫ ᱠᱚ ᱢᱮᱱᱟ HLM ᱴᱨᱚᱯᱷᱤ ᱢᱮᱱᱟᱜᱼᱟ, ᱚᱱᱛᱮ ᱦᱚᱸᱞᱮ ᱪᱟᱞᱟᱣ ᱠᱟᱱᱟ, ᱞᱮ ᱥᱮᱴᱮᱨ ᱞᱮᱜᱼᱟ ᱯᱷᱟᱭᱱᱟᱞ, ᱚᱱᱟ 2023 ᱨᱮᱭᱟᱜ ᱠᱟᱱᱟ, ᱢᱟᱲᱟᱝ ᱥᱟᱞ ᱨᱮᱭᱟᱜ ᱠᱟᱱᱟ᱾ ᱟᱪᱪᱷᱟ᱾ ᱪᱟᱱᱰᱤᱞ ᱡᱟᱦᱟᱸ ᱦᱩᱭᱩᱜ ᱠᱟᱱᱟ᱾ ᱟᱪᱪᱷᱟ᱾ ᱚᱱᱟ ᱠᱚᱨᱮ ᱞᱮ ᱪᱟᱞᱟᱣ ᱵᱟᱲᱟ ᱠᱟᱱᱟ, ᱢᱟᱨᱟᱝ ᱢᱟᱨᱟᱝ ᱢᱮᱪ ᱠᱚᱞᱮ ᱪᱟᱞᱟᱣ ᱵᱟᱲᱟ ᱠᱟᱱᱟ, ᱟᱨ ᱚᱱᱠᱟ ᱜᱮ ᱞᱳᱠᱟᱞ ᱠᱚᱨᱮ ᱞᱮ ᱮᱱᱮᱡ ᱵᱟᱲᱟ ᱠᱟᱱᱟ᱾ ᱟᱨ ᱚᱱᱠᱟ ᱜᱮ ᱫᱟᱲᱮ ᱦᱤᱡᱩᱜᱼᱟ, ᱦᱟᱨᱟ ᱫᱟᱲᱮ ᱢᱟ ᱦᱩᱭᱩᱜ ᱜᱮᱭᱟ ᱡᱚᱛᱚ ᱦᱚᱲ ᱦᱳᱭ, ᱠᱚᱜᱮ᱾ ᱦᱳᱭ, ᱚᱱᱟ ᱢᱟ ᱚᱱᱠᱟ ᱜᱮ ᱠᱳᱥᱤᱥ ᱟᱠᱟᱫ ᱞᱮ ᱢᱮᱱᱟᱜ ᱞᱮᱜᱮᱭᱟ, ᱪᱮᱫᱟᱜ ᱥᱮ ᱦᱩᱰᱤᱧ ᱴᱤᱢ ᱠᱟᱱᱟ, ᱦᱩᱰᱤᱧ ᱞᱮᱠᱟ ᱨᱟᱠᱟᱵ ᱦᱩᱭᱩᱜᱼᱟ, ᱦᱩᱰᱤᱧ ᱠᱷᱚᱱᱟᱜ ᱜᱮ ᱢᱟᱨᱟᱝ ᱦᱩᱭᱩᱜᱼᱟ᱾ ᱦᱳᱭ᱾ ᱚᱱᱠᱟ ᱜᱮ ᱫᱚᱞ ᱞᱮ ᱠᱳᱥᱤᱥ ᱟᱠᱟᱫᱟ᱾ ᱟᱪᱪᱷᱟ, ᱱᱚᱰᱮ ᱡᱟᱦᱟᱸ ᱱᱚᱣᱟ ᱱᱚᱰᱮᱱᱟᱜ ᱠᱷᱮᱡᱩᱨᱤ ᱴᱟᱺᱰᱤ ᱨᱮᱱᱟᱜ ᱚᱸᱰᱮᱱᱟᱜ ᱯᱤᱪ ᱠᱚ ᱪᱮᱫ ᱞᱮᱠᱟ ᱛᱟᱦᱮᱸ ᱞᱮᱱᱟ ᱱᱚᱰᱮᱱᱟᱜ? ᱟᱹᱰᱤ ᱪᱮᱦᱨᱟ ᱜᱮᱞᱤᱧ ᱵᱩᱡᱷᱟᱹᱣ ᱠᱮᱜᱼᱟ᱾ ᱱᱤᱭᱟᱹ ᱫᱚ ᱟᱹᱞᱤᱧ ᱫᱚ ᱱᱟᱣᱟ ᱜᱮᱞᱤᱧ ᱦᱮᱡ ᱟᱠᱟᱱᱟ, ᱱᱤᱭᱟᱹ ᱯᱷᱟᱥᱴ ᱵᱟᱨ ᱠᱟᱱᱟ ᱱᱚᱣᱟ ᱢᱟ᱾ ᱦᱳᱭ, ᱦᱳᱭ, ᱱᱚᱣᱟ ᱢᱟ ᱯᱷᱟᱥᱴ ᱵᱟᱨ ᱠᱚ ᱚᱨᱜᱟᱱᱟᱭᱤᱡ ᱯᱷᱟᱥᱴ ᱵᱟᱨ ᱦᱤᱥᱟᱹᱵ ᱛᱮ ᱴᱷᱤᱠ ᱫᱚ ᱴᱷᱤᱠ ᱫᱷᱟᱨᱟ ᱜᱮ, ᱱᱟᱥᱮᱱᱟᱜ ᱜᱚᱰᱟ ᱠᱚ ᱱᱟᱥᱮᱱᱟᱜ ᱛᱟᱞᱟ ᱛᱟᱞᱟ ᱨᱮ ᱱᱟᱥᱮᱱᱟᱜ ᱵᱟᱭ ᱯᱞᱮᱱ ᱧᱚᱜᱼᱟ, ᱟᱫᱚ ᱫᱚᱢ ᱵᱟᱲᱟ, ᱟᱫᱚ ᱴᱷᱤᱠ ᱜᱮ ᱪᱟᱞᱟᱜ ᱜᱮᱭᱟ, ᱡᱮ ᱟᱜᱽᱞᱮ ᱥᱟᱞ ᱱᱚᱝᱠᱟ ᱜᱮ ᱯᱞᱮᱱ ᱜᱮᱭᱟ ᱱᱟᱦᱟᱜ ᱠᱚ ᱯᱟᱞᱮᱱ᱾ ᱯᱞᱮᱱ ᱜᱮᱭᱟ ᱱᱟᱦᱟᱜ ᱠᱚ ᱯᱟᱞᱮᱱ ᱱᱮᱠᱥᱴ ᱪᱮᱦᱨᱟ ᱱᱟᱦᱟᱜ ᱱᱮᱠᱥᱴ ᱨᱮ ᱪᱮᱦᱨᱟ ᱜᱮ ᱦᱩᱭᱩᱜ ᱜᱮᱭᱟ᱾ ᱟᱨ ᱟᱹᱰᱤ ᱪᱮᱦᱨᱟ ᱴᱩᱨᱱᱟᱢᱮᱱᱴ ᱦᱩᱭᱱᱟ, ᱢᱟᱱᱮ ᱴᱟᱭᱤᱢ ᱵᱮᱥ ᱜᱮᱠᱚ ᱮᱢᱟᱫ ᱠᱚᱣᱟ, ᱚᱱᱮ ᱚᱱᱟ ᱜᱮ ᱢᱤᱫᱴᱟᱝ ᱟᱹᱰᱤ ᱠᱩᱥᱤ ᱵᱩᱡᱷᱟᱹᱣ ᱮᱱᱟ᱾ ᱟᱪᱪᱷᱟ᱾ ᱡᱟᱦᱟᱸ ᱞᱮᱠᱟ ᱱᱤᱛᱚᱜ 5 ᱢᱤᱱᱤᱴ ᱠᱚ ᱮᱱᱮᱡ ᱠᱚᱣᱟ, ᱮᱴᱟᱜ ᱠᱚᱨᱮ 5 ᱢᱤᱱᱤᱴ, 10 ᱢᱤᱱᱤᱴ ᱠᱚ ᱮᱱᱮᱡ ᱠᱚᱣᱟ, ᱰᱟᱭᱨᱮᱠᱴ ᱠᱚ ᱯᱞᱮᱱᱴᱤ ᱠᱚᱣᱟ, ᱢᱟᱱᱮ ᱚᱱᱟ ᱫᱚ ᱪᱮᱦᱨᱟ ᱵᱟᱭ ᱪᱮᱦᱨᱟ᱾ ᱪᱮᱫᱟᱜ ᱥᱮ ᱢᱟᱨᱟᱝ ᱢᱮᱪ ᱠᱟᱱᱟ, ᱢᱟᱨᱟᱝ ᱢᱮᱪ ᱦᱤᱥᱟᱹᱵ ᱞᱮᱠᱟᱛᱮ ᱛᱚ ᱴᱟᱭᱤᱢ ᱠᱚ ᱮᱢᱟ ᱠᱚᱣᱟ᱾ ᱴᱟᱭᱤᱢ ᱠᱚ ᱮᱢᱟ ᱠᱚᱣᱟ, ᱟᱪᱪᱷᱟ᱾ ᱟᱪᱪᱷᱟ, ᱟᱨ ᱜᱟᱯᱟ ᱱᱟᱦᱟᱜ ᱛᱟᱵᱚᱱ ᱡᱟᱦᱟᱸ ᱥᱮ ᱢᱮᱱᱟᱜ ᱟᱠᱟᱫ, ᱡᱟᱦᱟᱸ ᱥᱮ ᱜᱟᱯᱟ 26 ᱨᱮ ᱜᱟᱯᱟ ᱦᱚᱸ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱢᱮᱱᱟᱜ ᱟᱠᱟᱫ ᱠᱚᱣᱟ, ᱡᱟᱦᱟᱸ ᱞᱮᱠᱟ ᱢᱩᱥᱞᱤᱢ, ᱟᱹᱰᱤ ᱢᱩᱥᱞᱤᱢ, ᱠᱤᱝᱯᱷᱤᱥᱟᱨ, ᱯᱚᱴᱠᱟ, ᱚᱱᱠᱟ ᱜᱮ ᱟᱭᱢᱟ ᱞᱮᱠᱟᱱ ᱢᱟᱱᱮ ᱵᱮᱥ ᱵᱮᱥ ᱴᱤᱢ ᱠᱚᱜᱮ ᱢᱮᱱᱟᱜ ᱟᱠᱟᱫ ᱠᱚᱣᱟ᱾ ᱛᱚ ᱜᱟᱯᱟ ᱵᱟᱠᱷᱨᱟ ᱪᱮᱫ ᱞᱮᱠᱟ ᱟᱯᱮ ᱠᱩᱨᱩᱢᱩᱴᱩ ᱠᱚ ᱪᱮᱫ ᱞᱮᱠᱟ ᱛᱟᱯᱮ, ᱚᱱᱟ ᱵᱟᱠᱷᱨᱟ ᱥᱟᱡᱟᱣ ᱥᱟᱯᱲᱟᱣ ᱠᱚ ᱪᱮᱫ ᱞᱮᱠᱟ, ᱚᱱᱟ ᱵᱟᱠᱷᱨᱟ? ᱥᱟᱡᱟᱣ ᱥᱟᱯᱲᱟᱣ ᱜᱟᱯᱟ ᱡᱟᱦᱟᱸ ᱴᱤᱢ ᱠᱚ ᱫᱟᱲᱮᱭᱟᱜᱼᱟ, ᱢᱟᱱᱮ ᱟᱞᱮ ᱦᱚᱸᱞᱮ ᱠᱩᱥᱤᱥᱟ ᱱᱤᱛᱚᱜ, ᱪᱮᱫᱟᱜ ᱥᱮ ᱟᱞᱮ ᱦᱚᱸᱞᱮ ᱦᱮᱡ ᱟᱠᱟᱱᱟ ᱫᱟᱲᱮ ᱵᱟᱠᱷᱨᱟ ᱜᱮ᱾ ᱦᱳᱭ᱾ ᱱᱚᱰᱮ ᱱᱤᱥᱪᱚᱭ ᱟᱞᱮ ᱫᱟᱲᱮ ᱵᱟᱠᱷᱨᱟ ᱯᱩᱨᱟᱹ ᱡᱚᱵᱚᱨ ᱞᱮ ᱞᱟᱜᱟᱣᱟ᱾ ᱡᱤᱵᱚᱱ ᱠᱚ ᱢᱟᱛᱞᱟᱵ ᱪᱮᱫ ᱞᱮᱠᱟᱧ ᱢᱮᱱᱟ, ᱟᱞᱮ ᱱᱤᱛᱚᱜ ᱫᱟᱲᱮ ᱞᱮ ᱮᱢᱟ, ᱟᱞᱮ ᱱᱚᱰᱮ ᱡᱚᱵᱚᱨᱫᱚᱥᱛ ᱢᱮᱦᱱᱚᱛ ᱟᱛᱮ ᱟᱞᱮ ᱯᱷᱟᱭᱱᱟᱞ ᱫᱟᱲᱮ ᱵᱟᱠᱷᱨᱟ ᱞᱮ ᱠᱩᱥᱤᱥᱟ᱾ ᱠᱩᱥᱤᱥᱟ᱾ ᱴᱷᱤᱠ ᱟᱪᱷᱮ, ᱡᱟᱦᱳ, ᱟᱹᱰᱤ ᱱᱟᱯᱟᱭ ᱜᱮ ᱱᱟᱜ ᱠᱤᱱ ᱞᱟᱹᱭ ᱠᱮᱫᱟ᱾ ᱛᱚᱵᱮ ᱚᱱᱮ ᱚᱱᱠᱟ ᱠᱚ ᱢᱮᱱ ᱞᱮᱠᱟ ᱡᱮ ᱢᱟᱱᱮ ᱠᱳᱥᱤᱥ ᱠᱷᱟᱱ ᱫᱚᱢ ᱦᱩᱭ ᱫᱟᱲᱮᱭᱟᱜᱼᱟ, ᱥᱟᱠᱥᱮᱥ ᱢᱮᱱᱟᱜᱼᱟ᱾ ᱛᱚ ᱴᱷᱤᱠ ᱜᱮᱭᱟ, ᱟᱹᱰᱤ ᱱᱟᱯᱟᱭ ᱜᱮ ᱱᱟᱜ ᱠᱤᱱ ᱞᱟᱹᱭ ᱥᱟᱰᱮ ᱟᱸᱡᱚᱢᱟᱫ ᱵᱚᱱᱟ ᱛᱟᱵᱚᱱ᱾ ᱛᱚ ᱠᱚᱝᱜᱨᱟᱪᱩᱞᱮᱥᱚᱱ, ᱥᱮᱢᱤ ᱯᱷᱟᱭᱱᱟᱞ ᱫᱟᱲᱮ ᱞᱟᱹᱜᱤᱫ, ᱢᱮᱱ ᱫᱚ ᱱᱟᱜ ᱯᱷᱟᱭᱱᱟᱞ ᱨᱮ ᱨᱟᱠᱟᱵ ᱞᱟᱹᱜᱤᱫ ᱛᱮ ᱟᱹᱞᱤᱧ ᱠᱚᱝᱜᱨᱟᱪᱩᱞᱮᱥᱚᱱ᱾ ᱛᱚ ᱟᱹᱵᱤᱱ ᱫᱚ ᱧᱩᱛᱩᱢ ᱫᱚ? ᱟᱹᱞᱤᱧ ᱫᱟᱥ ᱵᱮᱥᱨᱟ, ᱟᱨ ᱟᱹᱛᱩ ᱫᱚ ᱦᱩᱭᱩᱜ ᱠᱟᱱᱟ ᱛᱟᱹᱞᱤᱧ ᱱᱟᱨᱜᱤ᱾ ᱟᱪᱪᱷᱟ, ᱱᱟᱨᱜᱤ, ᱟᱵᱚ ᱱᱚᱣᱟ ᱛᱤᱨᱤᱝ ᱵᱞᱚᱠ ᱜᱮ? ᱦᱳᱭ, ᱛᱤᱨᱤᱝ᱾ ᱟᱨ ᱱᱩᱠᱩ ᱫᱚ ᱛᱟᱵᱚᱱ ᱛᱤᱨᱤᱝ ᱵᱞᱚᱠ ᱠᱚᱲᱟ ᱠᱟᱱ ᱜᱮᱭᱟ ᱠᱤᱱ, ᱟᱹᱛᱩ ᱫᱚ ᱱᱟᱜ ᱱᱟᱹᱨᱜᱤ ᱛᱟᱵᱚᱱ᱾ ᱡᱟᱦᱟᱸ ᱱᱚᱣᱟ ᱛᱮᱦᱮᱧᱟᱜ ᱴᱤᱢ ᱛᱮ ᱮᱱᱮᱡ ᱠᱟᱛᱮ ᱪᱮᱫ ᱞᱮᱠᱟ ᱵᱤᱱ ᱵᱩᱡᱷᱟᱹᱣ ᱠᱮᱜᱼᱟ ᱵᱤᱱ? ᱦᱮᱸ, ᱮᱱᱮᱡ ᱢᱟᱱᱮ ᱨᱟᱹᱥᱠᱟᱹ ᱜᱮ ᱵᱩᱡᱷᱟᱹᱣ ᱮᱱᱟ, ᱜᱳᱞ ᱜᱳᱯᱳᱞ ᱢᱟ ᱵᱟᱭ ᱦᱩᱭ ᱞᱮᱱᱟ᱾ ᱡᱟᱦᱟᱸ ᱞᱮᱠᱟᱛᱮ ᱫᱟᱲᱮ ᱦᱩᱭᱱᱟ, ᱫᱟᱲᱮ ᱢᱟ᱾ ᱡᱟᱦᱟᱸ ᱞᱮᱠᱟᱛᱮ ᱜᱳᱞ ᱨᱮᱦᱚᱸ ᱵᱟᱝ ᱪᱮ ᱯᱮᱱᱟᱞᱴᱤ ᱨᱮᱦᱚᱸ ᱫᱟᱲᱮ ᱢᱟ ᱫᱟᱲᱮ ᱜᱮ ᱪᱮ ᱦᱩᱭᱩᱜᱼᱟ ᱪᱮ᱾ ᱚᱱᱮ ᱚᱱᱠᱟ ᱦᱤᱥᱟᱹᱵ ᱛᱮ ᱟᱞᱮ ᱡᱟᱦᱟᱸ ᱞᱮᱠᱟᱛᱮ ᱥᱮᱢᱤ ᱯᱷᱟᱭᱱᱟᱞ ᱴᱤᱢ ᱞᱮ ᱵᱮᱱᱟᱣ ᱨᱟᱠᱟᱵ ᱠᱮᱜᱼᱟ ᱞᱮ, ᱚᱱᱟ ᱦᱤᱥᱟᱹᱵ ᱛᱮ ᱟᱞᱮ ᱯᱷᱟᱭᱱᱟᱞ ᱮᱱᱮᱡ ᱨᱮᱱᱟᱜ ᱪᱟᱱᱥ ᱞᱮ ᱧᱟᱢ ᱠᱟᱫᱟ᱾ ᱡᱮᱢᱚᱱ ᱟᱞᱮ ᱯᱷᱟᱭᱱᱟᱞ ᱪᱟᱢᱯᱤᱭᱟᱱᱚᱜ ᱢᱟᱞᱮ, ᱚᱱᱟᱜᱮ ᱟᱞᱮᱭᱟᱜ ᱠᱳᱥᱤᱥ ᱫᱚ ᱛᱟᱦᱮᱸᱭᱮᱱᱟ᱾ ᱟᱪᱪᱷᱟ, ᱛᱚ ᱜᱟᱯᱟ ᱵᱟᱠᱷᱨᱟ ᱪᱮᱫ ᱞᱮᱠᱟ ᱟᱯᱮ ᱯᱮ ᱠᱳᱥᱤᱥᱟ ᱟᱨ ᱵᱟᱝ ᱜᱟᱯᱟ ᱵᱟᱠᱷᱨᱟ ᱪᱮᱫ ᱞᱮᱠᱟ ᱥᱟᱡᱟᱣ ᱠᱟᱛᱮ ᱯᱮ, ᱪᱮᱫ ᱞᱮᱠᱟ ᱜᱟᱯᱟ ᱟᱯᱮ ᱯᱮ ᱢᱩᱠᱟᱵᱤᱞᱟᱭᱟ? ᱜᱟᱯᱟ ᱱᱟᱜ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱜ ᱢᱮᱱᱟᱜ ᱟᱠᱟᱫ ᱠᱚᱣᱟ, ᱡᱟᱦᱟᱸ ᱪᱮ ᱟᱹᱰᱤ ᱧᱩᱛᱩᱢᱟᱱ ᱧᱩᱛᱩᱢᱟᱱ ᱴᱤᱢ ᱠᱚᱜᱮ, ᱡᱟᱦᱟᱸ ᱞᱮᱠᱟ ᱠᱤᱝ ᱯᱷᱤᱥᱟᱨ ᱠᱚ ᱟᱨ ᱵᱟᱝ ᱢᱩᱥᱞᱤᱢ ᱟᱨ ᱢᱩᱥᱞᱤᱢ ᱠᱚ, ᱚᱱᱠᱟᱜᱮ ᱟᱭᱢᱟ ᱞᱮᱠᱟᱱ ᱴᱤᱢ ᱠᱚᱜᱮ ᱢᱮᱱᱟᱜ ᱟᱠᱟᱫ ᱠᱚᱣᱟ᱾ ᱩᱱᱠᱩ ᱵᱟᱠᱷᱨᱟ ᱪᱮᱫ ᱞᱮᱠᱟ ᱟᱯᱮ ᱯᱮ ᱛᱮᱭᱟᱨᱤᱭᱟ? ᱟᱨ ᱛᱮᱭᱟᱨᱤ ᱫᱚ ᱡᱟᱦᱟᱸ ᱞᱮᱠᱟ ᱱᱤᱛᱚᱜ ᱛᱮᱦᱮᱧ ᱮᱱᱮᱡ ᱠᱮᱜᱼᱟ ᱞᱮ, ᱩᱱᱠᱩ ᱜᱮ ᱯᱞᱮᱭᱟᱨ ᱫᱚ ᱛᱟᱦᱮᱱᱟᱠᱚ, ᱡᱮᱢᱚᱱ ᱮᱱᱮᱡ ᱨᱮᱢᱟ ᱦᱟᱨ ᱡᱤᱛ ᱛᱟᱦᱮᱱ ᱜᱮᱭᱟ᱾ ᱦᱳᱭ᱾ ᱡᱮᱢᱚᱱ ᱟᱞᱮ ᱪᱮᱥᱴᱟ ᱠᱟᱞᱮ ᱡᱮ ᱢᱮᱱᱛᱮ ᱟᱞᱮ ᱪᱟᱢᱯᱤᱭᱟᱱ ᱨᱮᱱᱟᱜ, ᱡᱮ ᱢᱟᱱᱮ ᱟᱞᱮ ᱪᱟᱢᱯᱤᱭᱟᱱᱚᱜ ᱢᱟᱞᱮ᱾ ᱪᱟᱢᱯᱤᱭᱟᱱᱚᱜ ᱢᱟᱞᱮ᱾ ᱦᱳᱭ᱾ ᱴᱷᱤᱠ ᱜᱮᱭᱟ, ᱱᱟᱯᱟᱭ ᱜᱮ ᱮᱱᱮᱡ ᱢᱟ, ᱡᱮᱢᱚᱱ ᱛᱮ ᱱᱚᱰᱮ ᱠᱷᱚᱱ ᱪᱟᱢᱯᱤᱭᱟᱱ ᱠᱟᱛᱮ ᱜᱮ ᱥᱮᱱᱚᱜ ᱢᱟ ᱱᱤᱭᱟᱹ ᱱᱚᱣᱟ 2025᱾ ᱛᱚ ᱴᱷᱤᱠ ᱜᱮᱭᱟ, ᱟᱹᱰᱤ ᱱᱟᱯᱟᱭ ᱜᱮ ᱱᱟᱜ ᱠᱤᱱ ᱞᱟᱹᱭ ᱵᱟᱲᱟ ᱧᱚᱜ ᱠᱮᱫ ᱛᱟᱵᱚᱱ ᱱᱩᱠᱤᱱ, ᱡᱟᱦᱟᱸ ᱥᱮ ᱱᱩᱠᱤᱱ ᱫᱚ ᱰᱤᱮᱥ ᱵᱨᱟᱫᱟᱨᱥ ᱛᱤᱨᱤᱝ ᱵᱞᱚᱠ ᱴᱤᱢ ᱯᱞᱮᱭᱟᱨ ᱠᱟᱱᱟ ᱠᱤᱱ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱛᱚ ᱢᱟ ᱡᱚᱦᱟᱨ ᱜᱮ᱾ ᱡᱚᱦᱟᱨ ᱜᱮ᱾ ᱱᱚᱜᱼᱚ ᱱᱚᱝᱠᱟ ᱛᱟᱵᱚᱱ ᱧᱮᱞ ᱦᱚᱪᱚ ᱠᱮᱫ ᱵᱚᱱᱟᱹᱧ ᱛᱮᱦᱮᱧᱟᱜ ᱱᱚᱣᱟ ᱯᱷᱩᱴᱵᱚᱞ ᱴᱩᱨᱱᱟᱢᱮᱱᱴ ᱡᱟᱦᱟᱱᱟᱜ ᱛᱟᱵᱚᱱ ᱱᱚᱣᱟ ᱠᱷᱮᱡᱩᱨᱤ ᱴᱟᱺᱰᱤ ᱨᱮᱱᱟᱜ ᱛᱟᱵᱚᱱ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱦᱩᱭ ᱥᱟᱹᱛ ᱮᱱᱟ᱾ ᱡᱟᱦᱟᱱᱟᱜ ᱛᱟᱵᱚᱱ ᱥᱮᱢᱤ ᱯᱷᱟᱭᱱᱟᱞ ᱢᱮᱪ ᱛᱟᱦᱮᱸ ᱞᱮᱱᱟ ᱛᱟᱵᱚᱱ, ᱟᱹᱰᱤ ᱱᱟᱯᱟᱭ, ᱟᱹᱰᱤ ᱛᱟᱜᱽᱲᱟ ᱛᱟᱜᱽᱲᱤ ᱱᱟᱜ ᱠᱤᱱ ᱮᱱᱮᱡ ᱠᱟᱱᱟ ᱛᱟᱦᱮᱱᱚᱜ, ᱡᱟᱦᱟᱸ ᱥᱮ ᱛᱤᱨᱤᱝ ᱵᱞᱚᱠ ᱴᱤᱢ ᱟᱨ ᱴᱮᱱᱴᱚ ᱯᱩᱥᱤ ᱴᱤᱢ ᱩᱱᱟᱹᱜ ᱵᱷᱚᱭᱚᱝᱠᱟᱨ, ᱢᱟᱱᱮ ᱟᱯᱮ ᱯᱮ ᱧᱮᱞ ᱠᱟᱛᱮ ᱯᱮ ᱴᱷᱤᱠᱟᱹ ᱫᱟᱲᱮᱭᱟᱜ ᱜᱮᱭᱟ ᱛᱟᱵᱚᱱ᱾ ᱢᱮᱱᱠᱷᱟᱱ ᱜᱳᱞ ᱜᱳᱯᱳᱞ ᱫᱚ ᱱᱟᱜ ᱵᱟᱭ ᱦᱩᱭ ᱞᱮᱱᱟ ᱛᱟᱵᱚᱱ, ᱠᱳᱥᱤᱥ ᱞᱟᱜ ᱜᱮᱭᱟ ᱠᱤᱱ ᱛᱟᱵᱚᱱ ᱵᱟᱱᱟᱨ ᱴᱤᱢ ᱜᱮ ᱱᱟᱜ, ᱢᱟᱱᱮ ᱜᱳᱯᱳᱞ ᱞᱟᱹᱜᱤᱫ ᱛᱮ᱾ ᱛᱚ ᱜᱳᱯᱳᱞ ᱠᱚᱫᱚ ᱵᱟᱭ ᱦᱩᱭ ᱞᱮᱱᱟ ᱛᱟᱵᱚᱱ᱾ ᱛᱚ ᱯᱮᱱᱟᱞᱴᱤ ᱛᱮᱜᱮ ᱱᱟᱜ ᱛᱟᱵᱚᱱ ᱡᱟᱦᱟᱸ ᱪᱮ ᱰᱤᱮᱥ ᱵᱨᱟᱫᱟᱨᱥ ᱛᱤᱨᱤᱝ ᱵᱞᱚᱠ ᱴᱤᱢ ᱱᱟᱜ ᱮ ᱫᱟᱲᱮ ᱩᱛᱟᱹᱨ ᱮᱱᱟ, ᱯᱷᱟᱭᱱᱟᱞ ᱱᱟᱜ ᱮ ᱨᱟᱠᱟᱵ ᱮᱱᱟ ᱛᱟᱵᱚᱱ᱾ ᱜᱟᱯᱟ ᱞᱟᱹᱜᱤᱫ ᱛᱮᱭᱟᱨ ᱱᱟᱜ ᱮ ᱛᱟᱦᱮᱱ ᱠᱟᱱᱟ ᱛᱟᱵᱚᱱ, ᱡᱟᱦᱟᱸ ᱪᱮ ᱱᱩᱭ ᱛᱤᱨᱤᱝ ᱵᱞᱚᱠ ᱴᱤᱢ ᱜᱟᱯᱟ ᱡᱟᱦᱟᱸ ᱪᱮ 26 ᱛᱟᱹᱨᱤᱠᱷ ᱞᱮᱠᱟᱱ ᱫᱤᱱ ᱨᱮ ᱚᱠᱚᱭ ᱴᱤᱢ ᱮ ᱨᱟᱠᱟᱵ ᱠᱟᱱᱟ, ᱡᱟᱦᱟᱸ ᱪᱮ ᱛᱤᱨᱤᱝ ᱵᱞᱚᱠ ᱴᱤᱢ ᱥᱟᱞᱟᱜ ᱱᱟᱜ ᱮ ᱮᱱᱮᱡᱼᱟ ᱛᱟᱵᱚᱱ, ᱚᱱᱟ ᱟᱯᱮ ᱛᱟᱺᱜᱤ ᱨᱮ ᱛᱟᱦᱮᱸ ᱛᱟᱵᱚᱱ ᱯᱮ᱾ ᱟᱹᱰᱤ ᱫᱷᱟᱢᱟᱠᱟᱫᱟᱨ ᱱᱟᱜ ᱦᱩᱭᱩᱜᱼᱟ ᱛᱟᱵᱚᱱ ᱜᱟᱯᱟ᱾ ᱟᱨ ᱵᱷᱤᱲ ᱠᱚᱫᱚ ᱱᱚᱜᱼᱚ ᱱᱚᱝᱠᱟ ᱟᱹᱰᱤ ᱥᱚᱠᱛᱚ ᱜᱮ ᱱᱟᱜ ᱵᱷᱤᱲ ᱛᱟᱵᱚᱱ ᱛᱟᱦᱮᱸ ᱞᱮᱱᱟ, ᱡᱟᱣ ᱴᱤᱠᱤᱴ ᱥᱤᱥᱴᱮᱢ ᱟᱠᱟᱫᱼᱟ ᱠᱚ᱾ ᱟᱨ ᱪᱮᱭᱟᱨ, ᱚᱛ ᱪᱮᱭᱟᱨ ᱨᱮᱫᱚ ᱛᱟᱵᱚᱱ 50 ᱴᱟᱠᱟ ᱟᱨ ᱚᱛ ᱫᱚ ᱱᱟᱜ ᱛᱟᱵᱚᱱ 30 ᱴᱟᱠᱟ᱾ ᱛᱚ ᱴᱷᱤᱠ ᱜᱮᱭᱟ, ᱱᱚᱜᱼᱚ ᱱᱚᱝᱠᱟ ᱫᱮᱠᱷᱟᱣ ᱵᱚᱱᱟᱹᱧ ᱱᱚᱣᱟ ᱛᱮᱦᱮᱧᱟᱜ ᱯᱷᱩᱴᱵᱚᱞ ᱢᱮᱪ ᱵᱷᱤᱰᱤᱭᱳ ᱱᱚᱜᱼᱚ ᱱᱚᱝᱠᱟ ᱛᱟᱵᱚᱱ ᱛᱮᱦᱮᱧᱟᱜ᱾ ᱠᱩᱥᱤᱭᱟᱫᱟᱜ ᱠᱷᱟᱱ ᱫᱚ ᱞᱟᱭᱤᱠ ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾